ᱜᱟᱡᱟᱲ ᱠᱟᱱ ᱠᱷᱟᱱ ᱚᱱᱟ ᱥᱟᱱᱛᱟᱲ ᱵᱩᱦᱤ ᱜᱮ ᱞᱟᱲᱠᱟ ᱛᱮᱞᱮ ᱚᱱᱩᱵᱟᱫ ᱠᱮᱜᱼᱟ᱾ ᱚᱱᱟ ᱜᱷᱩᱴᱩᱰᱤ, ᱟᱯᱮ ᱟᱹᱛᱩ ᱜᱷᱩᱴᱩᱰᱤ ᱨᱮ ᱡᱟᱦᱟᱸ ᱞᱮ ᱰᱨᱟᱢᱟ ᱠᱮᱜᱼᱟ, ᱟᱸᱥ ᱢᱚᱱᱮ ᱨᱮ ᱵᱚᱞᱚᱭᱮᱱᱟ ᱟᱠᱟᱞ᱾ ᱦᱳᱭ᱾ ᱚᱱᱟ ᱵᱩᱦᱤ ᱜᱮ ᱛᱟᱭᱚᱢ ᱫᱚ ᱞᱟᱲᱠᱟ ᱛᱮᱞᱮ ᱤᱭᱟᱹ ᱠᱮᱜᱼᱟ᱾ ᱞᱟᱲᱠᱟ ᱛᱮᱯᱮ ᱨᱚᱲ ᱠᱮᱜᱼᱟ᱾ ᱞᱟᱲᱠᱟ ᱛᱮᱞᱮ ᱨᱚᱲ ᱠᱮᱜᱼᱟ᱾ ᱚᱱᱮ ᱡᱟᱦᱟᱸ ᱱᱟᱦᱟᱜ ᱢᱮᱱᱟᱜᱼᱟ, ᱩᱱᱤ ᱯᱟᱨᱜᱟᱱᱟ ᱦᱟᱲᱟᱢ, ᱩᱱᱤ ᱫᱚᱞᱮ ᱮᱢᱮᱞ ᱠᱟᱫᱮᱭᱟ ᱚᱸᱰᱮ ᱫᱚ᱾ ᱟᱹᱧ ᱱᱮᱱ ᱦᱟᱹᱛᱩ ᱡᱟᱯᱟᱜ ᱨᱤᱱᱤᱡ ᱢᱟᱬᱠᱤ ᱢᱩᱸᱰᱟ ᱦᱚᱸ ᱛᱟᱱᱟᱹᱧ, ᱮᱱᱛᱮ ᱟᱭᱟᱨ ᱮᱢᱮᱞᱮ ᱦᱚᱸ ᱛᱟᱱᱟᱹᱧ᱾ ᱟᱹᱧ ᱡᱟᱦᱟᱱᱟᱜ ᱤᱧ ᱠᱟᱡᱤᱭᱟ, ᱮᱱᱟ ᱟᱧᱟᱜ ᱠᱟᱡᱤ ᱜᱮ ᱥᱟᱱᱟᱢ ᱦᱟᱹᱛᱩ ᱦᱚᱸᱠᱚ ᱟᱭᱩᱢ ᱨᱮᱭᱟᱜ ᱵᱟᱫᱽᱫᱷᱚᱜᱼᱟ ᱠᱚ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚᱱ ᱱᱚᱜᱼᱚᱭ ᱥᱮᱛᱟᱜ ᱥᱮᱛᱟᱜ, ᱥᱮᱛᱟᱜ ᱫᱚ ᱵᱟᱝᱜᱮ, ᱟᱹᱰᱤ ᱜᱟᱱ ᱜᱮ ᱵᱮᱲᱟ ᱟᱠᱟᱱᱟ᱾ ᱛᱮᱦᱮᱧ ᱫᱚ ᱯᱩᱨᱟᱹ ᱥᱤᱛᱩᱝ ᱮᱜᱼᱟᱭ᱾ ᱮᱱᱟᱝ ᱥᱮᱛᱟᱜ ᱫᱚ ᱫᱟᱜ ᱠᱚ ᱧᱩᱨ ᱠᱮᱜᱼᱟᱭ, ᱚᱱᱟ ᱠᱚᱨᱮ ᱫᱟᱜ ᱠᱚ ᱡᱚᱢᱟ ᱟᱠᱟᱱ ᱜᱮᱭᱟ᱾ ᱟᱨ ᱱᱤᱛᱚᱝ ᱫᱚ ᱥᱚᱠᱛᱚ ᱥᱤᱛᱩᱝ ᱮᱜᱼᱟᱭ, ᱟᱹᱰᱤ ᱡᱳᱨ ᱩᱫᱽᱜᱟᱹᱨ ᱵᱩᱡᱷᱟᱹᱜ ᱠᱟᱱᱟ᱾ ᱛᱚ ᱱᱚᱛᱮ ᱜᱮ ᱦᱮᱡ ᱞᱮᱱ ᱛᱟᱦᱮᱸ ᱞᱤᱧ ᱥᱟᱨ ᱥᱟᱞᱟᱜ, ᱥᱟᱨ ᱫᱚ ᱱᱤ ᱯᱟᱹᱪᱷᱞᱟᱹ ᱥᱮᱱ ᱨᱮ ᱢᱮᱱᱟᱭᱟ᱾ ᱟᱨ ᱫᱟᱬᱟ ᱵᱟᱲᱟ ᱞᱤᱧ ᱦᱮᱡ ᱞᱮᱱ ᱛᱟᱦᱮᱱᱚᱜ ᱵᱮᱲᱟ ᱵᱮᱲᱟ ᱫᱷᱟᱨᱟ, ᱮᱱᱟᱝ ᱢᱟ ᱡᱟᱹᱯᱩᱫ ᱠᱮᱜᱼᱟ ᱥᱚᱠᱛᱚ, ᱵᱮᱲᱟ ᱵᱮᱲᱟ ᱫᱷᱟᱨᱟ ᱞᱤᱧ ᱦᱮᱡ ᱞᱮᱱᱟ᱾ ᱟᱫᱚ ᱱᱚᱛᱮ ᱨᱮ ᱠᱟᱹᱴᱤᱡ ᱡᱤᱨᱟᱹᱣ ᱧᱚᱜ ᱠᱟᱱᱟᱞᱤᱧ᱾ ᱟᱨ ᱛᱮᱦᱮᱧ ᱫᱚ ᱥᱟᱨ ᱠᱟᱹᱴᱤᱡ ᱯᱷᱤᱨᱤ ᱫᱷᱟᱨᱟ ᱨᱮ, ᱯᱷᱤᱨᱤ ᱫᱷᱟᱨᱟ ᱫᱚ ᱵᱟᱝᱟ, ᱯᱩᱨᱟᱹ ᱯᱷᱩᱞ ᱰᱮ ᱜᱮ ᱛᱮᱦᱮᱧ ᱫᱚ ᱯᱷᱤᱨᱤ ᱜᱮᱭᱟᱭ᱾ ᱟᱫᱚ ᱟᱡ ᱯᱟᱥᱴᱟ ᱥᱮᱱ ᱠᱷᱚᱱ ᱜᱮ ᱱᱟᱦᱟᱜ ᱪᱮᱫ ᱠᱚᱱᱴᱮᱱᱴ ᱠᱚ ᱟᱹᱫᱟᱹᱭ ᱧᱚᱜ ᱜᱮᱭᱟ ᱵᱚᱱ, ᱤᱧ ᱯᱟᱥᱴᱟ ᱥᱮᱱ ᱠᱷᱚᱱᱟᱜ ᱫᱚ ᱱᱟᱦᱟᱜ ᱛᱟᱵᱚᱱ ᱚᱱᱠᱟ ᱪᱮᱫ ᱦᱚᱸ ᱜᱮ ᱵᱟᱹᱱᱩᱜ ᱟᱹᱱᱤᱡ᱾ ᱟᱨ ᱧᱮᱞ ᱧᱮᱞ ᱛᱮᱜᱮ ᱱᱚᱜᱼᱚᱭ ᱵᱟᱜᱽᱵᱚᱲ ᱰᱮᱢ ᱯᱟᱛᱟ ᱦᱚᱸ ᱪᱟᱞᱟᱣ ᱮᱱᱟ, ᱯᱟᱨᱚᱢ ᱪᱟᱵᱟᱭᱮᱱᱟ ᱯᱩᱨᱟᱹ᱾ ᱟᱨ ᱱᱤᱛᱚᱝ ᱢᱟ ᱱᱟᱦᱟᱜ ᱚᱱᱠᱟ ᱟᱵᱚ ᱥᱮᱱ ᱫᱚ ᱯᱟᱠᱲᱟ ᱡᱟᱱᱛᱟᱲ ᱱᱟᱦᱟᱜ ᱥᱮᱴᱮᱨᱚᱜ ᱞᱟᱹᱜᱤᱫ᱾ ᱯᱟᱠᱲᱟ ᱯᱟᱨᱟᱵᱽ, ᱯᱟᱨᱟᱵᱽ ᱫᱚ ᱵᱟᱝ ᱠᱟᱱᱟ, ᱡᱟᱱᱛᱟᱲ ᱠᱟᱱᱟ᱾ ᱛᱚ ᱚᱱᱟ ᱫᱚ ᱯᱩᱨᱟᱹ ᱯᱷᱮᱢᱚᱥ ᱜᱮᱭᱟ ᱯᱟᱠᱲᱟ ᱡᱟᱱᱛᱟᱲ᱾ ᱤᱱᱟᱹ ᱥᱩᱨ ᱥᱟᱺᱜᱤᱧ ᱠᱚᱨᱮ ᱫᱚᱵᱚᱱ ᱟᱸᱡᱚᱢ ᱟᱠᱟᱫ ᱜᱮᱭᱟ, ᱛᱤᱱᱟᱹᱜ ᱨᱟᱹᱥᱠᱟᱹ ᱵᱩᱡᱷᱟᱹᱜᱼᱟ᱾ ᱟᱨ ᱥᱟᱨ ᱜᱮ ᱱᱟᱦᱟᱜ ᱤᱫᱤᱭᱮᱫ ᱵᱚᱱᱟᱭ ᱪᱮ ᱵᱟᱝᱟ, ᱵᱟᱜᱽᱵᱚᱲ ᱰᱮᱢ ᱯᱟᱛᱟ ᱢᱟ ᱵᱟᱭ ᱤᱫᱤ ᱞᱮᱫ ᱵᱚᱱᱟᱭ, ᱛᱚ ᱚᱸᱰᱮ ᱜᱮ ᱤᱫᱤᱭᱮᱫ ᱵᱚᱱᱟᱭ ᱪᱮ ᱵᱟᱝ ᱜᱮ ᱱᱟᱦᱟᱜ᱾ ᱪᱮᱫ ᱮᱢ ᱩᱭᱩᱝ ᱠᱮᱜᱼᱟ? ᱢᱳᱵᱟᱭᱤᱞ ᱤᱧ ᱧᱮᱞᱮᱫ ᱛᱟᱦᱮᱸᱫ᱾ ᱥᱟᱱᱟᱢ ᱠᱚᱜᱮ ᱡᱚᱦᱟᱨ ᱜᱮ᱾ ᱟᱹᱰᱤ ᱥᱟᱺᱜᱤᱧ ᱠᱷᱚᱱᱟᱜ ᱥᱮᱱᱚᱜ ᱠᱟᱱᱟ᱾ ᱥᱟᱺᱜᱤᱧ ᱠᱷᱚᱱ ᱜᱮ᱾ ᱥᱟᱺᱜᱤᱧ ᱠᱷᱚᱱᱟᱜ ᱜᱮ? ᱥᱩᱨ ᱠᱷᱚᱱᱟᱜ ᱫᱚ, ᱥᱩᱨ ᱠᱷᱚᱱᱟᱜ ᱜᱮ ᱧᱮᱞ ᱧᱟᱢ ᱠᱚ᱾ ᱟᱹᱰᱤ ᱟᱨ ᱚᱠᱟᱨᱮᱢ ᱫᱩᱲᱩᱵ ᱠᱟᱱᱟ? ᱦᱟᱸᱰᱮ ᱚᱫᱟ ᱜᱮᱭᱟ, ᱵᱟᱢ ᱧᱮᱞᱮᱜᱼᱟ? ᱵᱟᱝᱟ᱾ ᱚᱠᱟ ᱵᱟᱝ? ᱧᱮᱞ ᱢᱮ᱾ ᱟᱨ ᱱᱚᱜᱼᱚ ᱱᱚᱝᱠᱟ ᱫᱩᱲᱩᱵ ᱵᱟᱲᱟ ᱦᱩᱭ ᱟᱠᱟᱱᱟ᱾ ᱠᱟᱹᱡ ᱫᱟᱬᱟ ᱵᱟᱲᱟ ᱧᱚᱜ ᱠᱟᱛᱮ᱾ ᱦᱟᱯᱮ ᱥᱮᱴᱮᱨ ᱞᱮᱱ ᱜᱤᱧ ᱛᱚᱵᱮ᱾ ᱡᱤᱨᱟᱹᱣ ᱧᱚᱜ ᱦᱩᱭ ᱟᱠᱟᱱᱟ᱾ ᱟᱨ ᱞᱟᱹᱭ ᱧᱚᱜ ᱢᱮ ᱛᱟᱞᱟᱝ, ᱯᱟᱠᱲᱟ ᱡᱟᱱᱛᱟᱲ ᱥᱮᱴᱮᱨᱚᱜ ᱠᱟᱱ ᱫᱚ ᱱᱟᱦᱟᱜ ᱛᱤᱥ ᱟᱠᱟᱜᱼᱟ ᱠᱚ? ᱯᱟᱠᱲᱟ ᱡᱟᱱᱛᱟᱲ ᱛᱤᱥ ᱢᱮᱱᱟᱜᱼᱟ, ᱚᱱᱟ ᱴᱷᱟᱹᱣᱠᱟᱹ ᱱᱟᱦᱟᱜ ᱵᱟᱭ ᱵᱟᱰᱟᱭ ᱟᱠᱟᱱᱟ᱾ ᱤᱱᱟᱹ ᱯᱟᱞᱮᱱᱚᱜ ᱥᱮᱯᱴᱮᱢᱵᱚᱨ 14 ᱠᱷᱚᱱ 16 ᱵᱷᱤᱛᱨᱤ ᱨᱮ ᱦᱩᱭᱩᱜᱼᱟ ᱯᱟᱞᱮᱱ ᱱᱟᱦᱟᱜ, ᱚᱱᱠᱟ ᱟᱸᱡᱚᱢ ᱫᱷᱟᱨᱟᱜ ᱠᱟᱱᱟ, ᱴᱷᱟᱹᱣᱠᱟᱹ ᱵᱟᱝ ᱵᱟᱰᱟᱭ ᱠᱟᱱᱟ᱾ ᱰᱨᱟᱢᱟ ᱠᱚ ᱦᱩᱭᱩᱜᱼᱟ ᱪᱮ? ᱰᱨᱟᱢᱟ ᱦᱩᱭᱩᱜᱼᱟ ᱟᱨ ᱵᱚᱞ ᱮᱱᱮᱡ ᱦᱩᱭᱩᱜᱼᱟ᱾ ᱩᱱᱠᱩ ᱫᱚ ᱫᱩᱢᱦᱟᱹ ᱨᱮᱱ ᱠᱚ ᱠᱚᱨᱟᱣᱟ, ᱵᱟᱸᱫᱩ ᱫᱩᱢᱦᱟᱹ ᱱᱟᱦᱟᱜ ᱡᱟᱦᱟᱸ ᱠᱚ ᱢᱮᱛᱟᱜ ᱠᱟᱱᱟ᱾ ᱯᱟᱠᱲᱟ ᱟᱨ ᱫᱚ ᱵᱟᱝᱜᱮ᱾ ᱯᱟᱠᱲᱟ ᱤᱱᱟᱹ ᱦᱤᱞᱳᱜ ᱜᱮ, ᱤᱱᱟᱹ ᱡᱟᱱᱛᱟᱲ ᱦᱤᱞᱳᱜ ᱜᱮ ᱦᱩᱭᱩᱜᱼᱟ᱾ ᱟᱨ ᱦᱚᱲ ᱠᱚᱠᱚ ᱡᱟᱣᱨᱟᱜᱼᱟ, ᱵᱩᱨᱩ ᱠᱚᱠᱚ ᱫᱮᱡᱚᱜᱼᱟ, ᱵᱟᱵᱟ ᱯᱟᱠᱲᱟ ᱯᱟᱴᱟᱜ ᱛᱷᱩᱢ ᱟᱹᱥᱤᱥ ᱞᱟᱹᱜᱤᱫ ᱠᱚ ᱥᱮᱱᱚᱜᱼᱟ᱾ ᱵᱩᱨᱩ ᱨᱮᱠᱚ ᱵᱚᱸᱜᱟᱭᱟ, ᱢᱩᱸᱰᱟᱹ ᱦᱚᱲ ᱠᱟᱱᱟ ᱠᱚ, ᱩᱱᱠᱩ ᱜᱮ ᱫᱤᱣᱨᱤ ᱱᱟᱦᱟᱜ ᱠᱚ ᱢᱮᱛᱟᱣ ᱠᱟᱱᱟ᱾ ᱟᱨ ᱚᱱᱮ ᱚᱱᱠᱟ ᱯᱨᱳᱜᱨᱟᱢ ᱛᱟᱦᱮᱱᱟ ᱡᱟᱣᱟᱜ, ᱱᱮᱛᱟᱨᱟᱜ ᱱᱟᱦᱟᱜ ᱱᱤᱭᱟᱹ ᱫᱷᱟᱣ ᱪᱮᱫ ᱠᱚᱠᱚ ᱫᱚᱦᱚ ᱟᱠᱟᱫᱼᱟ, ᱵᱟᱠᱚ ᱫᱚᱦᱚ ᱟᱠᱟᱫᱼᱟ, ᱚᱱᱟ ᱨᱮᱱᱟᱜ ᱰᱚᱜᱚᱨ ᱵᱟᱝ ᱧᱟᱢ ᱟᱠᱟᱱᱟ᱾ ᱧᱟᱢ ᱞᱮᱱᱠᱷᱟᱱ ᱚᱵᱚᱥᱥᱚ ᱱᱟᱦᱟᱜ ᱞᱤᱧ ᱵᱟᱲᱟᱭ ᱦᱚᱪᱚ ᱯᱮᱭᱟ᱾ ᱨᱟᱹᱥᱠᱟᱹ ᱦᱚᱪᱚᱣᱟᱢ ᱱᱟᱦᱟᱜ, ᱵᱟᱰᱟᱭ ᱞᱮᱠᱷᱟᱱᱮᱢ ᱨᱟᱹᱥᱠᱟᱹ ᱦᱚᱪᱚᱣᱟᱢ, ᱟᱨ ᱤᱫᱤ ᱫᱚ ᱱᱟᱦᱟᱜ ᱵᱟᱢ ᱤᱫᱤᱭᱟ᱾ ᱚᱱᱟ ᱫᱚ ᱥᱚᱢᱚᱭ ᱪᱮᱛᱟᱱ ᱨᱮ, ᱚᱠᱛᱚ ᱪᱮᱛᱟᱱ ᱨᱮ᱾ ᱚᱠᱛᱚ ᱪᱮᱛᱟᱱ ᱨᱮ᱾ ᱚᱠᱛᱚ ᱵᱟᱝ ᱧᱟᱢᱚᱜ ᱠᱷᱟᱱ ᱫᱚ ᱚᱸᱰᱮ ᱥᱮᱱ ᱚᱠᱟ ᱞᱮᱠᱟᱢ ᱥᱮᱱᱚᱜᱼᱟ? ᱨᱟᱹᱥᱠᱟᱹ ᱦᱚᱪᱚ ᱫᱚᱢ᱾ ᱱᱤᱭᱟᱹ ᱠᱚ ᱦᱩᱭᱩᱜ ᱠᱟᱱᱟ, ᱤᱱᱟᱹ ᱠᱚ᱾ ᱢᱟᱹᱱᱢᱤ ᱡᱤᱭᱚᱱ ᱜᱮ ᱚᱱᱠᱟᱱᱟ᱾ ᱨᱟᱹᱥᱠᱟᱹ ᱢᱤᱫ ᱵᱮᱲᱟ ᱦᱤᱡᱩᱜᱼᱟ, ᱫᱩᱠ ᱢᱤᱫ ᱵᱮᱲᱟ ᱦᱤᱡᱩᱜᱼᱟ᱾ ᱥᱩᱠ ᱫᱩᱠ ᱞᱟᱜᱟᱣ ᱠᱟᱛᱮᱱ ᱜᱮ ᱛᱟᱦᱮᱱᱟ᱾ ᱟᱢ ᱡᱩᱫᱤ ᱡᱚᱛᱚ ᱫᱤᱱ ᱨᱟᱹᱥᱠᱟᱹ ᱜᱮᱢ ᱧᱮᱞᱟ, ᱛᱮᱦᱮᱧ ᱱᱚᱰᱮ ᱦᱩᱭᱩᱜ ᱠᱟᱱᱟᱧ ᱪᱟᱞᱟᱜᱼᱟ, ᱦᱟᱸᱰᱮ ᱦᱩᱭᱩᱜ ᱠᱟᱱᱟ, ᱦᱟᱱᱟ ᱦᱚᱸᱧ ᱪᱟᱞᱟᱜᱼᱟ, ᱮᱱᱠᱷᱟᱱ ᱱᱤᱛᱚᱝ ᱫᱚ ᱟᱯᱮ ᱚᱲᱟᱜ ᱠᱷᱚᱱ ᱟᱞᱮ ᱚᱲᱟᱜ ᱮᱢ ᱦᱮᱡ ᱟᱠᱟᱱᱟ, ᱚᱱᱠᱟ ᱫᱚ ᱵᱟᱭ ᱜᱟᱱᱚᱜ ᱫᱚ᱾ ᱟᱯᱮ ᱚᱲᱟᱜ ᱨᱮᱜᱮᱢ ᱛᱟᱦᱮᱱ ᱠᱷᱟᱱ ᱫᱚ ᱛᱮᱦᱮᱧ ᱱᱚᱣᱟ ᱵᱟᱹᱫᱽ ᱤᱧ ᱨᱚᱦᱚᱭ ᱯᱩᱨᱟᱹᱣ ᱜᱚᱫ ᱠᱟᱜᱼᱟ ᱟᱨ ᱦᱟᱸᱰᱮ ᱯᱟᱛᱟ ᱦᱩᱭᱩᱜ ᱠᱟᱱᱟᱧ ᱪᱟᱞᱟᱜᱼᱟ᱾ ᱦᱳᱭ ᱛᱚᱵᱮ ᱫᱩ, ᱢᱚᱱᱮ ᱠᱚᱛᱟᱢ ᱩᱞᱟᱹᱥ ᱟᱹᱜᱩ ᱧᱚᱜ ᱢᱮ, ᱚᱱᱠᱟ ᱟᱢᱟ ᱠᱚ᱾ ᱟᱨ ᱱᱚᱰᱮ ᱫᱚ ᱵᱟᱭ ᱜᱟᱱᱚᱜᱼᱟ᱾ ᱡᱟᱶᱟᱭ ᱠᱟᱛᱮ ᱫᱚ ᱵᱟᱭ ᱜᱟᱱᱚᱜᱼᱟ᱾ ᱡᱟᱶᱟᱭ ᱠᱟᱛᱮ ᱫᱚ ᱵᱟᱭ ᱜᱟᱱᱚᱜᱼᱟ᱾ ᱡᱟᱢᱟ ᱯᱷᱩᱴᱵᱚᱞ ᱠᱚᱢᱟ ᱟᱹᱰᱤ ᱡᱳᱨᱮᱢ ᱮᱱᱮᱡ ᱫᱚ ᱛᱟᱦᱮᱱ, ᱱᱤᱭᱟᱹ ᱫᱷᱟᱣ ᱨᱟᱹᱥᱠᱟᱹᱜ ᱠᱟᱱᱟᱢ ᱪᱮ ᱵᱟᱝᱟ? ᱯᱷᱩᱴᱵᱚᱞ ᱮᱱᱮᱡ ᱵᱟᱹᱜᱤ ᱠᱮᱜᱼᱟᱹᱧ᱾ ᱟᱹᱰᱤ ᱫᱤᱱ ᱜᱮ ᱦᱩᱭᱱᱟ, 10 ᱵᱚᱪᱷᱚᱨ ᱜᱟᱱ ᱦᱩᱭᱱᱟ ᱵᱟᱹᱜᱤ ᱠᱮᱜᱼᱟᱹᱧ ᱯᱷᱩᱴᱵᱚᱞ ᱮᱱᱮᱡ᱾ ᱟᱨ ᱩᱱᱟᱹᱜ ᱫᱤᱱ ᱵᱟᱹᱜᱤ ᱯᱚᱨᱮ ᱟᱨ ᱚᱠᱚᱭ ᱮᱱᱮᱡᱼᱟ? ᱛᱟᱨᱯᱚᱨᱮ ᱱᱟᱥᱮ ᱦᱚᱲᱢᱚ ᱠᱚ ᱱᱟᱥᱮᱱᱟᱜ ᱛᱟᱞᱟᱨᱮ ᱨᱟᱹᱯᱩᱫ ᱧᱚᱜ ᱮᱱᱟ ᱥᱮ, ᱮᱱᱠᱷᱟᱱ ᱟᱨ ᱚᱱᱟᱨᱮ ᱱᱤᱛᱚᱝ ᱴᱚᱪ ᱵᱟᱹᱱᱩᱜᱼᱟ ᱵᱚᱞ ᱮᱱᱮᱡ ᱨᱮ, ᱯᱷᱩᱴᱵᱚᱞ ᱮᱱᱮᱡ ᱨᱮᱫᱚ᱾ ᱟᱪᱪᱷᱟ, ᱯᱷᱩᱴᱵᱚᱞ ᱮᱱᱮᱡ ᱮᱠᱥᱟᱨᱥᱟᱭᱤᱡᱽ ᱞᱮᱠᱟ ᱫᱚ ᱮᱱᱮᱡ ᱵᱟᱲᱟ ᱦᱩᱭᱩᱜ ᱠᱟᱱ ᱜᱮᱭᱟ᱾ ᱤᱱᱟᱹ ᱠᱚᱫᱚ ᱫᱚᱲᱦᱟ ᱵᱟᱭ ᱢᱚᱱᱮᱜᱼᱟ ᱪᱮ? ᱢᱚᱱᱮᱜ ᱜᱮᱭᱟ, ᱚᱱᱟ ᱠᱟᱹᱡ ᱤᱭᱟᱹ ᱞᱟᱹᱜᱤᱫ ᱴᱟᱭᱤᱢ ᱞᱟᱜᱟᱜᱼᱟ᱾ ᱟᱪᱪᱷᱟ, ᱦᱟᱺᱰᱤ ᱯᱟᱹᱨᱣᱟᱹ ᱫᱚ ᱛᱚᱵᱮ ᱪᱮᱫ ᱞᱟᱹᱜᱤᱫ ᱵᱟᱠᱚ ᱵᱟᱹᱜᱤ ᱫᱟᱲᱮᱭᱟᱜ ᱠᱟᱱᱟ? ᱚᱱᱟ ᱵᱟᱹᱜᱤ ᱧᱚᱜ ᱠᱟᱛᱮ ᱟᱨᱦᱚᱸ ᱫᱚᱲᱦᱟ ᱠᱚ ᱧᱩᱭᱮᱫ ᱫᱚ᱾ ᱪᱚ, ᱚᱱᱟ ᱦᱟᱺᱰᱤ ᱯᱟᱹᱨᱣᱟᱹ ᱧᱩ ᱟᱨ ᱱᱚᱣᱟ ᱯᱷᱩᱴᱵᱚᱞ ᱮᱱᱮᱡ ᱠᱷᱚᱱᱟᱜ ᱠᱚᱫᱚ ᱵᱷᱤᱱᱟᱹ ᱵᱷᱤᱱᱟᱹ ᱢᱚᱱᱮ᱾ ᱦᱟᱺᱰᱤ ᱯᱟᱹᱨᱣᱟᱹ ᱫᱚ ᱚᱱᱟ ᱦᱚᱸᱠᱚ ᱵᱟᱹᱜᱤᱭᱮᱫ ᱜᱮᱭᱟ, ᱚᱱᱟ ᱫᱚ ᱢᱚᱱᱮ ᱪᱮᱛᱟᱱ ᱨᱮ ᱠᱟᱛᱷᱟ᱾ ᱟᱢ ᱡᱩᱫᱤ ᱵᱟᱢ ᱧᱩᱭᱟ, ᱮᱱᱠᱷᱟᱱ ᱫᱚ ᱚᱠᱚᱭ ᱦᱚᱸ ᱵᱟᱭ ᱵᱟᱫᱽᱫᱷᱚ ᱫᱟᱲᱮᱭᱟᱢᱟ᱾ ᱟᱨ ᱢᱤᱫ ᱦᱚᱲᱮ ᱮᱢᱟᱢᱟ, ᱤᱧ ᱫᱚ ᱵᱟᱹᱧ ᱧᱩᱭᱟ, ᱱᱚᱝᱠᱟ ᱢᱟᱱᱮ ᱱᱟᱥᱮᱱᱟᱜ ᱜᱤᱞᱟᱹᱥ ᱫᱚᱢ ᱤᱭᱟᱹ ᱠᱟᱜ ᱠᱟᱱ ᱜᱮᱭᱟ᱾ ᱠᱚᱢ ᱫᱷᱟᱨᱟ ᱧᱩ ᱧᱚᱜ ᱠᱟᱜ ᱢᱮᱥᱮ᱾ ᱫᱩᱞ ᱡᱟᱭᱜᱟ ᱫᱚ ᱵᱟᱝ᱾ ᱦᱚᱸ, ᱫᱩᱞ ᱡᱟᱭᱜᱟ ᱫᱚᱢ ᱟᱲᱟᱜ ᱧᱚᱜ ᱠᱟᱜ ᱠᱟᱱ ᱜᱮᱭᱟ᱾ ᱮᱱᱠᱷᱟᱱ ᱚᱸᱰᱮ ᱫᱚ ᱵᱟᱢ ᱵᱟᱹᱜᱤ ᱫᱟᱲᱮᱭᱟᱜᱼᱟ, ᱚᱱᱟ ᱫᱚ ᱢᱚᱱᱮ ᱨᱮᱱᱟᱜ ᱠᱟᱛᱷᱟ ᱠᱟᱱᱟ᱾ ᱟᱨ ᱦᱟᱺᱰᱤ ᱯᱟᱹᱨᱣᱟᱹ ᱢᱟ ᱟᱵᱚ ᱢᱟᱵᱚᱱ ᱵᱚᱸᱜᱟᱭᱮᱫᱼᱟ, ᱮᱱᱠᱷᱟᱱ ᱚᱱᱟ ᱫᱚ ᱠᱚᱢᱯᱞᱤᱴᱞᱤ ᱵᱟᱹᱜᱤ ᱫᱚ ᱵᱟᱭ ᱜᱟᱱᱚᱜᱼᱟ᱾ ᱵᱚᱸᱜᱟ ᱡᱚᱦᱚᱜ ᱫᱚ ᱧᱩ ᱧᱚᱜ ᱯᱟᱲᱟᱜ ᱜᱮᱭᱟ᱾ ᱵᱚᱸᱜᱟ ᱡᱚᱦᱚᱜ ᱢᱟᱢ ᱧᱩᱭ ᱜᱮᱭᱟ᱾ ᱟᱨ ᱤᱱᱟᱹ ᱡᱩᱫᱤ ᱵᱚᱸᱜᱟ ᱦᱟᱺᱰᱤ ᱦᱚᱸ ᱵᱟᱢ ᱧᱩᱭᱟ, ᱮᱱᱠᱷᱟᱱ ᱵᱚᱸᱜᱟ ᱠᱟᱛᱮᱫ ᱪᱮᱫ ᱞᱟᱵᱷ ᱵᱟᱹᱱᱩᱜ ᱞᱮᱠᱟ ᱜᱮ ᱵᱩᱡᱷᱟᱹᱜᱼᱟ᱾ ᱚᱱᱟ ᱵᱷᱳᱜᱽ ᱦᱤᱥᱟᱹᱵ ᱛᱮ ᱤᱱᱟᱹ ᱯᱟᱫᱩᱠᱟ ᱯᱟᱹᱱᱤ ᱞᱮᱠᱟ ᱫᱚ ᱧᱩ ᱧᱚᱜ ᱯᱟᱲᱟᱜ ᱜᱮᱭᱟ ᱠᱚᱢ ᱫᱷᱟᱨᱟ ᱫᱚ᱾ ᱟᱢ ᱡᱟᱦᱟᱸ ᱛᱤᱱᱟᱹᱜ ᱯᱷᱩᱲᱩᱜ ᱨᱮᱢ ᱵᱚᱸᱜᱟᱭᱮᱫᱼᱟ, ᱡᱚᱛᱚ ᱯᱷᱩᱲᱩᱜ ᱨᱮᱱᱟᱜ ᱵᱚᱨᱚᱝ ᱵᱟᱢ ᱧᱩᱭ ᱨᱮᱦᱚᱸ, ᱢᱤᱫ ᱯᱷᱩᱲᱩᱜ ᱫᱚ ᱧᱩ ᱧᱚᱜ ᱯᱟᱲᱟᱜ ᱜᱮᱭᱟ᱾ ᱟᱨ ᱡᱚᱛᱚ ᱜᱮᱢ ᱧᱩᱭᱟ ᱚᱱᱠᱟ ᱢᱟ ᱵᱟᱝᱟ, ᱛᱤᱱᱟᱹᱜ ᱦᱚᱲ ᱛᱮ ᱱᱟᱦᱟᱜ ᱯᱮ ᱵᱚᱸᱜᱟᱭᱮᱫᱼᱟ, ᱡᱚᱛᱚ ᱦᱚᱲᱮᱢ ᱦᱟᱹᱴᱤᱧ ᱧᱚᱜ ᱟᱠᱚᱣᱟ᱾ ᱚᱱᱟᱜᱮ ᱵᱷᱳᱜᱽ ᱢᱟ ᱟᱨ ᱪᱮᱫ᱾ ᱟᱨ ᱟᱵᱚ ᱫᱚ ᱟᱨᱦᱚᱸ ᱚᱱᱟ ᱥᱟᱨᱮᱡ ᱮᱱ ᱠᱷᱟᱱ ᱟᱨᱦᱚᱸ ᱫᱚᱥᱟᱨ ᱦᱤᱞᱳᱜ ᱦᱚᱸᱢ ᱧᱩᱭᱮᱫᱼᱟ᱾ ᱚᱱᱠᱟᱛᱮ ᱚᱱᱟ ᱫᱚ ᱢᱟᱱᱮ ᱪᱮᱫ ᱤᱧ ᱢᱮᱱᱟ, ᱦᱟᱺᱰᱤ ᱨᱮᱱᱟᱜ ᱠᱳᱣᱟᱞᱤᱴᱤ ᱪᱮᱫ ᱪᱤᱠᱟᱹᱜ ᱠᱟᱱᱟ ᱫᱚᱥᱟᱨ ᱦᱤᱞᱳᱜ ᱛᱮ, ᱛᱮᱥᱟᱨ ᱦᱤᱞᱳᱜ ᱛᱮ, ᱚᱱᱟ ᱛᱤᱱᱟᱹᱜ ᱨᱤᱭᱮᱠᱥᱚᱱᱚᱜ ᱠᱟᱱᱟ, ᱛᱤᱱᱟᱹᱜ ᱟᱞᱠᱳᱦᱚᱞᱤᱠ ᱯᱟᱨᱥᱮᱱᱴᱮᱡᱽ ᱛᱤᱱᱟᱹᱜ ᱵᱟᱲᱦᱟᱜ ᱠᱟᱱᱟ, ᱚᱱᱟ ᱵᱟᱭ ᱵᱟᱲᱟᱭᱚᱜ ᱠᱟᱱᱟ᱾ ᱚᱱᱟ ᱦᱤᱥᱟᱹᱵ ᱛᱮ ᱚᱱᱟ ᱠᱷᱟᱨᱟᱯ ᱞᱮᱱᱠᱷᱟᱱ ᱛᱟᱭᱚᱢ ᱦᱚᱲᱢᱚ ᱥᱮᱫ ᱦᱚᱸ ᱠᱷᱟᱨᱟᱯ ᱟᱥᱟᱨ ᱯᱚᱠᱟᱣ ᱫᱟᱲᱮᱭᱟᱜᱼᱟ᱾ ᱟᱨ ᱪᱮᱫ ᱤᱧ ᱞᱟᱹᱭᱟ? ᱰᱨᱟᱢᱟ ᱪᱮᱫ ᱰᱨᱟᱢᱟ ᱦᱩᱭᱩᱜᱼᱟ? ᱞᱚᱝ ᱰᱨᱟᱢᱟ ᱪᱮ ᱠᱚᱢᱯᱤᱴᱤᱥᱚᱱ? ᱠᱚᱢᱯᱤᱴᱤᱥᱚᱱ ᱰᱨᱟᱢᱟ ᱦᱩᱭᱩᱜᱼᱟ᱾ ᱠᱚᱢᱯᱤᱴᱤᱥᱚᱱ? ᱦᱮᱸ᱾ ᱧᱤᱫᱟᱹ? ᱫᱤᱱ ᱵᱮᱲᱟ᱾ ᱫᱤᱱ ᱵᱮᱲᱟ? ᱫᱤᱱ ᱵᱮᱲᱟ ᱦᱩᱭᱩᱜᱼᱟ᱾ ᱚᱠᱟ ᱫᱤᱱ ᱦᱩᱭᱩᱜᱼᱟ, ᱚᱱᱟ ᱱᱟᱦᱟᱜ ᱫᱤᱱ, ᱚᱱᱟ ᱤᱭᱟᱹ ᱵᱟᱭ ᱧᱟᱢ ᱟᱠᱟᱱᱟ, ᱠᱚᱢᱯᱞᱤᱴ ᱥᱤᱰᱩᱞ ᱵᱟᱭ ᱧᱟᱢ ᱟᱠᱟᱱᱟ ᱚᱱᱟ ᱠᱟᱹᱢᱤ ᱦᱚᱨᱟ ᱛᱮᱫ᱾ ᱚᱠᱟ ᱦᱤᱞᱳᱜ ᱫᱚ ᱵᱚᱞ ᱮᱱᱮᱡ ᱦᱩᱭᱩᱜᱼᱟ, ᱚᱱᱟ ᱡᱟᱸᱠ ᱦᱤᱞᱳᱜ ᱵᱟᱝ ᱫᱚ ᱰᱨᱟᱢᱟ ᱫᱚ ᱦᱩᱭᱩᱜᱼᱟ᱾ ᱟᱢ ᱴᱷᱟᱹᱣᱠᱟᱹ ᱱᱟᱦᱟᱜ ᱟᱹᱣᱨᱤᱢ ᱵᱟᱰᱟᱭᱟ᱾ ᱢᱟᱲᱟᱝ ᱫᱚᱢ ᱵᱟᱰᱟᱭ ᱞᱮᱫ ᱜᱮ ᱛᱟᱦᱮᱱ, ᱱᱤᱭᱟᱹ ᱫᱷᱟᱣ ᱵᱟᱢ ᱵᱟᱰᱟᱭ ᱟᱠᱟᱫ᱾ ᱚᱱᱟ ᱤᱭᱟᱹ ᱵᱟᱭ ᱧᱟᱢ ᱟᱠᱟᱱ ᱫᱚ, ᱜᱤᱨᱟᱹ ᱥᱟᱠᱟᱢ ᱵᱟᱭ ᱧᱟᱢ ᱜᱤᱨᱟᱹ ᱥᱟᱠᱟᱢ ᱟᱹᱣᱨᱤ ᱠᱚ ᱜᱩᱨᱞᱟᱹᱣᱟ ᱯᱟᱞᱮᱱ᱾ ᱜᱩᱨᱞᱟᱹᱣ ᱟᱠᱟᱫ ᱜᱮᱭᱟ ᱠᱚ ᱯᱟᱞᱮᱱ, ᱱᱚᱰᱮ ᱵᱟᱭ ᱥᱮᱴᱮᱨ ᱟᱠᱟᱱᱟ᱾ ᱛᱚ ᱡᱟᱦᱟᱸᱭ ᱠᱚ ᱱᱟᱦᱟᱜ ᱯᱮ ᱵᱟᱰᱟᱭ ᱛᱟᱵᱚᱱᱟ, ᱠᱚᱢᱮᱱᱴ ᱢᱟᱫᱽᱫᱷᱚᱢ ᱛᱮᱯᱮ ᱞᱟᱹᱭᱟ᱾ ᱟᱨ ᱛᱤᱥ ᱱᱟᱦᱟᱜ ᱪᱮᱫ ᱠᱚ ᱢᱮᱱᱟᱜᱼᱟ ᱡᱟᱱᱛᱟᱲ, ᱯᱟᱠᱷᱱᱟ ᱡᱟᱱᱛᱟᱲ ᱯᱨᱳᱜᱨᱟᱢ᱾ ᱟᱨ ᱱᱚᱣᱟ ᱫᱚ ᱟᱹᱰᱤ ᱯᱷᱮᱢᱟᱥ ᱡᱟᱭᱜᱟ ᱠᱟᱱᱟ, ᱡᱟᱦᱟᱸ ᱞᱮᱠᱟ ᱵᱚᱱ ᱵᱟᱰᱟᱭᱟ ᱡᱷᱟᱲᱠᱷᱚᱸᱰ ᱪᱮ ᱵᱮᱝᱜᱚᱞ ᱨᱮ ᱯᱟᱲᱟᱜ ᱠᱟᱱᱟ ᱦᱟᱹᱛᱤᱠᱷᱮᱫᱟ, ᱚᱱᱠᱟᱱᱟᱜ ᱡᱟᱭᱜᱟ ᱜᱮ ᱱᱚᱰᱮ ᱦᱚᱸ ᱵᱚᱸᱜᱟ ᱵᱩᱨᱩ ᱛᱷᱟᱱ ᱠᱟᱱᱟ᱾ ᱟᱵᱚ ᱟᱹᱫᱤᱵᱟᱹᱥᱤ ᱦᱚᱲ ᱠᱚᱜᱮ ᱠᱚ ᱵᱚᱸᱜᱟᱭᱟ, ᱢᱩᱸᱰᱟᱹ ᱠᱟᱱᱟ ᱠᱚ᱾ ᱟᱨ ᱢᱩᱸᱰᱟᱹ ᱢᱟ ᱟᱵᱚ ᱥᱟᱱᱛᱟᱲ ᱨᱚᱲ ᱢᱟ ᱯᱩᱨᱟᱹ ᱠᱚ ᱪᱮᱫ ᱟᱠᱟᱫᱼᱟ, ᱥᱟᱱᱛᱟᱲ, ᱩᱲᱤᱭᱟᱹ, ᱦᱤᱱᱫᱤ, ᱟᱨ ᱞᱟᱲᱠᱟ ᱦᱚᱸᱠᱚ ᱵᱩᱡᱷᱟᱹᱜᱼᱟ ᱩᱱᱠᱩ, ᱡᱚᱛᱚ ᱞᱮᱠᱟ ᱠᱚ ᱵᱟᱠᱷᱮᱬ ᱫᱟᱲᱮᱭᱟᱜᱼᱟ ᱩᱱᱠᱩ᱾ ᱟᱢ ᱡᱩᱫᱤ ᱥᱟᱱᱛᱟᱲ ᱠᱟᱱᱟᱢ, ᱤᱧ ᱱᱚᱣᱟ ᱚᱥᱩᱵᱤᱫᱷᱟ ᱛᱤᱧ, ᱟᱢ ᱥᱟᱱᱛᱟᱲ ᱛᱮ ᱵᱚᱸᱜᱟ ᱟᱢᱟᱭ, ᱵᱟᱠᱷᱮᱬ ᱟᱢᱟᱭ᱾ ᱚ, ᱡᱟᱦᱟᱸᱭ ᱡᱩᱫᱤ ᱞᱟᱲᱠᱟ ᱠᱟᱱᱟᱢ, ᱮᱱᱠᱷᱟᱱ ᱫᱚ ᱟᱢ ᱞᱟᱹᱭᱟ, ᱤᱧ ᱱᱚᱣᱟᱧ ᱚᱥᱩᱵᱤᱫᱷᱟᱜ ᱠᱟᱱᱟ᱾ ᱤᱧ ᱢᱮᱱᱟᱹᱧ ᱡᱚᱛᱚ ᱜᱮ ᱯᱟᱞᱮᱱ ᱵᱚᱸᱜᱟ ᱵᱟᱠᱷᱮᱬ ᱦᱚᱸ ᱱᱟᱦᱟᱜ ᱵᱟᱠᱷᱮᱬ ᱪᱮᱫ ᱫᱚ ᱥᱟᱱᱛᱟᱲ ᱛᱮᱜᱮ ᱠᱚ ᱵᱟᱠᱷᱮᱬᱟ ᱠᱚ, ᱵᱟᱝ ᱡᱮ ᱡᱟᱦᱟᱨ ᱠᱟᱛᱮ᱾ ᱡᱮ ᱡᱟᱦᱟᱨ ᱟᱡ ᱱᱟᱦᱟᱜ ᱚᱠᱟ ᱞᱮᱠᱟ ᱨᱚᱲᱮ ᱵᱟᱲᱟᱭ ᱠᱟᱜ, ᱚᱱᱟ ᱦᱤᱥᱟᱹᱵᱮ ᱵᱚᱸᱜᱟ ᱟᱢᱟ᱾ ᱛᱚ ᱚᱱᱠᱟ ᱟᱢ ᱢᱟ ᱱᱤᱛᱚᱝ ᱵᱷᱳᱨ ᱯᱟᱨᱣᱟ ᱵᱩᱨᱩ ᱱᱤᱭᱟᱹ ᱫᱷᱟᱣ ᱩᱛᱟᱹᱨᱮᱢ ᱧᱮᱞᱮᱜᱼᱟ᱾ ᱟᱫᱚ? ᱟᱨ ᱯᱟᱠᱷᱱᱟ ᱢᱟ ᱱᱟᱦᱟᱜ ᱟᱹᱣᱨᱤᱢ ᱧᱮᱞ ᱜᱮᱭᱟ, ᱚᱱᱟ ᱢᱟ ᱯᱮᱱᱰᱤᱝ ᱢᱮᱱᱟᱜᱼᱟ᱾ ᱱᱤᱭᱟᱹ ᱫᱷᱟᱣ ᱜᱮ ᱱᱟᱦᱟᱜ ᱮᱢ ᱧᱮᱞ ᱫᱟᱲᱮᱭᱟᱜ ᱠᱟᱱᱟ ᱪᱮ ᱵᱟᱝᱟ? ᱥᱤᱨᱤᱭᱟᱞ ᱛᱤᱥ ᱮᱱᱟᱝ ᱥᱮᱴᱮᱨᱚᱜ ᱠᱟᱱᱟ ᱛᱤᱧ᱾ ᱱᱚᱝᱠᱟ ᱦᱤᱡᱩᱜ ᱥᱮᱱᱚᱜ ᱛᱮᱢᱟᱧ ᱧᱮᱞ ᱵᱟᱲᱟ ᱟᱠᱟᱫ ᱜᱮᱭᱟ ᱫᱤᱱ ᱜᱮ᱾ ᱰᱨᱟᱢᱟ ᱪᱷᱚᱴᱤ ᱯᱟᱨᱴᱤ, ᱯᱟᱸᱪᱴᱤ ᱯᱟᱨᱴᱤ ᱚᱱᱠᱟ ᱠᱚ ᱤᱫᱤ ᱠᱚᱣᱟ ᱥᱤᱞᱮᱠᱥᱚᱱ ᱠᱟᱛᱮ᱾ ᱥᱤᱞᱮᱠᱥᱚᱱ ᱠᱟᱛᱮ᱾ ᱩᱱᱠᱩ ᱜᱮᱠᱚ ᱜᱚᱴᱟ ᱫᱤᱱ ᱠᱟᱜᱼᱟ, ᱵᱟᱠᱷᱟᱱ ᱜᱚᱴᱟ ᱧᱤᱫᱟᱹ ᱦᱚᱸ ᱱᱟᱦᱟᱜ᱾ ᱩᱱᱫᱤᱱ ᱛᱟᱦᱮᱱ ᱯᱮ ᱠᱚᱢᱯᱤᱴᱤᱥᱚᱱ ᱰᱨᱟᱢᱟᱭ ᱫᱚ ᱟᱵᱚ ᱴᱷᱮᱱ, ᱛᱚ ᱟᱢ ᱪᱟᱞᱟᱣ ᱵᱟᱲᱟ ᱟᱠᱟᱱᱟᱢ ᱪᱮ ᱵᱟᱝᱟ? ᱤᱧ ᱫᱚ ᱟᱹᱰᱤ ᱠᱚᱢ ᱴᱟᱭᱤᱢ ᱤᱧ ᱪᱟᱞᱟᱣ ᱟᱠᱟᱱᱟ᱾ ᱛᱚ ᱚᱲᱟᱜ ᱨᱮ ᱦᱟᱭ ᱥᱠᱩᱞ ᱢᱟ ᱤᱧ ᱢᱟ ᱵᱷᱩᱵᱽᱱᱮᱥᱚᱨ ᱤᱧ ᱯᱟᱲᱦᱟᱣ ᱮᱱᱟ, ᱮᱱᱠᱷᱟᱱ ᱚᱱᱠᱟ ᱵᱟᱹᱧ ᱢᱮᱥᱟ ᱵᱟᱲᱟ ᱟᱠᱟᱱᱟ᱾ ᱡᱩᱫᱤ ᱚᱱᱟ ᱜᱨᱤᱥᱢᱚ ᱪᱷᱩᱴᱤ ᱠᱚᱨᱮ ᱡᱟᱦᱟᱸ ᱠᱚᱨᱮ ᱠᱚ ᱪᱟᱞᱟᱜ ᱟᱠᱚ ᱰᱨᱟᱢᱟ ᱫᱮᱠᱷᱟᱣ ᱞᱟᱹᱜᱤᱫ, ᱮᱱᱠᱷᱟᱱ ᱫᱚᱧ ᱪᱟᱞᱟᱜ ᱜᱮ ᱛᱟᱦᱮᱱᱚᱜ᱾ ᱡᱟᱦᱟᱱᱟᱜ ᱚᱱᱟ ᱛᱩᱢᱫᱟᱜ ᱠᱚ ᱪᱮ ᱚᱱᱟ ᱡᱟᱦᱟᱸ ᱨᱩᱭᱟᱠᱚ, ᱚᱱᱟ ᱠᱚ ᱥᱟᱵ ᱜᱚᱲᱚ ᱪᱮ ᱱᱚᱝᱠᱟ ᱤᱭᱟᱹ ᱪᱮᱫ ᱯᱟᱨᱴ ᱠᱚᱢ ᱦᱟᱛᱟᱣ ᱞᱮᱜᱼᱟ? ᱤᱧ ᱫᱚ ᱚᱱᱠᱟ ᱫᱚ ᱯᱟᱨᱴ ᱫᱚ ᱵᱟᱹᱧ ᱦᱟᱛᱟᱣ ᱞᱮᱜᱼᱟ᱾ ᱮᱱᱮᱡ ᱠᱚ ᱵᱟᱢ ᱜᱚᱲᱚ ᱧᱚᱜ ᱟᱠᱚ ᱛᱟᱦᱮᱱ? ᱮᱱᱮᱡ ᱦᱚᱸ ᱚᱱᱟ ᱰᱨᱟᱢᱟ ᱮᱱᱮᱡ ᱫᱚ ᱵᱤᱱᱟᱹ ᱯᱨᱮᱠᱴᱤᱥ ᱛᱮᱫᱚ ᱵᱟᱭ ᱜᱟᱱᱚᱜ ᱫᱚ᱾ ᱟᱠᱚ ᱡᱩᱫᱤ ᱱᱟᱠᱟ ᱛᱮᱠᱚ ᱟᱹᱪᱩᱨᱚᱜᱼᱟ, ᱟᱢ ᱵᱟᱠᱷᱟᱱ ᱱᱟᱠᱟ ᱛᱮᱢ ᱟᱹᱪᱩᱨᱚᱜᱼᱟ, ᱮᱱᱠᱷᱟᱱ ᱚᱸᱰᱮ ᱫᱚ ᱢᱟᱨᱠ ᱫᱚᱢ ᱧᱟᱢᱟ ᱠᱚᱢᱯᱤᱴᱤᱥᱚᱱ ᱨᱮᱫᱚ? ᱟᱹᱰᱤ ᱡᱳᱨ ᱠᱚᱢᱯᱤᱴᱤᱥᱚᱱ ᱯᱟᱲᱟᱜᱼᱟ, ᱦᱮᱸ? ᱟᱹᱰᱤ ᱠᱚᱢᱯᱤᱴᱤᱥᱚᱱ ᱯᱟᱲᱟᱜᱼᱟ᱾ ᱱᱤᱛᱚᱝ ᱜᱮᱥᱮᱱ ᱵᱷᱟᱲᱟ ᱟᱹᱜᱩ ᱠᱟᱛᱮᱱ ᱠᱚ ᱰᱨᱟᱢᱟᱭᱟ, ᱢᱟᱲᱟᱝ ᱫᱚ ᱟᱵᱚ ᱟᱹᱛᱩ ᱨᱮ ᱫᱚ ᱦᱩᱱᱟᱹᱝ ᱟᱵᱚ ᱟᱹᱛᱩ ᱨᱮᱱ ᱜᱮᱠᱚ ᱰᱨᱟᱢᱟᱭᱟ ᱡᱚᱛᱚ ᱦᱚᱲ᱾ ᱦᱳᱭ, ᱮᱴᱟᱜ ᱟᱹᱛᱩ ᱨᱮᱱ ᱫᱚ ᱵᱟᱠᱚ ᱢᱮᱥᱟ ᱮᱴᱟᱜ ᱟᱹᱛᱩ ᱨᱮᱱ ᱫᱚ ᱵᱟᱝ ᱜᱮ᱾ ᱮᱴᱟᱜ ᱟᱹᱛᱩ ᱨᱮᱱ ᱢᱟ ᱟᱠᱚ ᱟᱹᱛᱩ ᱨᱮᱱ ᱠᱚᱦᱚᱸ ᱩᱱᱠᱩ ᱜᱮ, ᱟᱵᱚ ᱟᱹᱛᱩ ᱨᱮᱱ ᱜᱮ, ᱟᱨ ᱡᱚᱛᱚ ᱜᱮ᱾ ᱡᱚᱛᱚ ᱦᱚᱲ ᱠᱚ ᱚᱰᱚᱠᱚᱜ ᱠᱷᱟᱱ ᱦᱩᱭ ᱜᱮᱫᱚ ᱨᱩ ᱠᱚ, ᱮᱱᱮᱡ ᱠᱚ, ᱟᱨ ᱡᱚᱛᱚᱣᱟᱜ ᱟᱹᱛᱩ ᱨᱮᱱ ᱛᱮᱜᱮ ᱦᱩᱭᱩᱜᱼᱟ, ᱦᱮᱸ᱾ ᱡᱚᱛᱚ ᱟᱹᱛᱩ ᱨᱮᱱ ᱛᱮᱜᱮ ᱦᱩᱭᱩᱜᱼᱟ᱾ ᱦᱳᱭ, ᱛᱚ ᱮᱱᱦᱚᱸ ᱚᱠᱟ ᱠᱚᱨᱮᱢ ᱪᱟᱞᱟᱣ ᱵᱟᱲᱟ ᱟᱠᱟᱱᱟ? ᱪᱟᱞᱟᱣ ᱠᱟᱹᱱᱟᱹᱧ ᱤᱧ, ᱚᱱᱟ ᱪᱮᱫ ᱠᱚ ᱢᱮᱱᱟ, ᱫᱷᱚᱱᱩ ᱰᱚᱠᱴᱚᱨᱟᱜ ᱟᱹᱛᱩ᱾ ᱰᱟᱸᱰᱵᱩᱥ? ᱰᱟᱸᱰᱵᱩᱥ ᱫᱚ ᱵᱟᱝ, ᱰᱟᱲᱢᱟ᱾ ᱟᱡᱟᱜ ᱟᱹᱛᱩ ᱛᱟᱭ᱾ ᱟᱹᱛᱩ ᱛᱟᱭ᱾ ᱚᱱᱟ ᱪᱮᱫ, ᱜᱷᱟᱜᱽᱨᱟ ᱜᱷᱩᱴᱩ, ᱜᱷᱟᱜᱽᱨᱟ ᱜᱷᱩᱴᱩ ᱜᱮᱪᱚ? ᱦᱳᱭ, ᱪᱮᱫ ᱞᱮᱠᱟ ᱢᱤᱫᱴᱤᱡ ᱜᱷᱟᱜᱽᱨᱟ ᱜᱮ ᱫᱚ ᱛᱚ᱾ ᱦᱚᱸ, ᱜᱷᱩᱴᱩ᱾ ᱯᱩᱠᱷᱨᱤ ᱜᱷᱩᱴᱩ, ᱯᱩᱠᱷᱨᱤ ᱜᱷᱩᱴᱩ᱾ ᱯᱩᱠᱷᱨᱤ ᱜᱷᱩᱴᱩ᱾ ᱯᱩᱠᱷᱨᱤ ᱜᱷᱩᱴᱩ ᱞᱮ ᱪᱟᱞᱟᱣ ᱛᱟᱦᱮᱸᱫ᱾ ᱮᱦᱚᱵ ᱚᱸᱰᱮᱧ ᱪᱟᱞᱟᱣ ᱛᱟᱦᱮᱸᱫ᱾ ᱟᱨᱦᱚᱸ ᱱᱟᱨᱜᱤ ᱰᱨᱟᱢᱟ ᱪᱟᱞᱟᱣ ᱦᱩᱭ ᱞᱮᱱ ᱛᱟᱦᱮᱸᱫ᱾ ᱦᱚᱸ᱾ ᱟᱨ ᱯᱩᱠᱷᱨᱤ ᱜᱷᱩᱴᱩ ᱫᱚ ᱵᱟᱝ, ᱦᱳᱭ, ᱯᱩᱠᱷᱨᱤ ᱜᱷᱩᱴᱩ ᱜᱮ᱾ ᱚᱸᱰᱮ ᱫᱚ ᱤᱭᱟᱹ ᱡᱚᱦᱚᱜ ᱦᱩᱭᱩᱜᱼᱟ ᱥᱮ, ᱱᱚᱣᱟ ᱥᱚᱨᱦᱟᱭ ᱵᱟᱥᱠᱮ ᱪᱮ ᱫᱚᱥᱨᱟ ᱵᱟᱥᱠᱮ ᱫᱷᱟᱨᱟ, ᱚᱱᱠᱟ ᱫᱷᱟᱨᱟ ᱦᱩᱭᱩᱜᱼᱟ᱾ ᱮᱱᱠᱷᱟᱱ ᱚᱱᱟ ᱪᱟᱞᱟᱣ ᱧᱚᱜ ᱦᱩᱭ ᱞᱮᱱᱟ᱾ ᱟᱨ ᱱᱚᱣᱟ ᱥᱮᱸᱫᱽᱨᱟ ᱴᱟᱭᱤᱢ ᱠᱚᱨᱮ ᱡᱟᱦᱟᱸ ᱠᱚᱨᱮ ᱦᱩᱭᱩᱜᱼᱟ, ᱚᱱᱟ ᱠᱚᱨᱮ ᱦᱚᱸ ᱰᱨᱟᱢᱟ ᱥᱮᱱ ᱦᱩᱭ ᱟᱠᱟᱱ ᱜᱮᱭᱟ᱾ ᱟᱨ ᱚᱱᱠᱟ ᱟᱹᱰᱤ ᱠᱚᱢ ᱡᱟᱭᱜᱟ ᱨᱮ ᱤᱧ ᱫᱩᱧ ᱪᱟᱞᱟᱣ ᱟᱠᱟᱱᱟ᱾ ᱛᱚ, ᱟᱹᱰᱤ ᱢᱚᱡᱟ ᱵᱩᱡᱷᱟᱹᱜᱼᱟ ᱰᱨᱟᱢᱟ ᱫᱟᱬᱟᱱ ᱦᱚᱸ᱾ ᱢᱤᱫ ᱫᱷᱟᱣ ᱞᱮ ᱰᱨᱟᱢᱟ ᱠᱮᱜᱼᱟ ᱱᱚᱰᱮ ᱤᱭᱟᱹ ᱨᱮ, ᱯᱩᱠᱷᱨᱤ ᱜᱷᱩᱴᱩ ᱨᱮ ᱡᱟᱛᱮ ᱵᱮᱲᱟ ᱞᱮ ᱰᱨᱟᱢᱟ ᱠᱮᱜᱼᱟ᱾ ᱦᱚᱸ᱾ ᱯᱩᱠᱷᱨᱤ ᱜᱷᱩᱴᱩ ᱪᱮ ᱜᱷᱟᱜᱽᱨᱟ ᱜᱷᱩᱴᱩ ᱠᱟᱱᱟ ᱚᱱᱟ ᱫᱚ? ᱪᱮᱫ ᱜᱷᱩᱴᱩ ᱪᱚᱝ ᱤᱧ ᱦᱚᱸ, ᱯᱩᱠᱷᱨᱤ᱾ ᱚᱱᱟ ᱱᱟᱦᱟᱜ ᱤᱧ ᱰᱟᱣᱩᱴ ᱨᱮ ᱢᱤᱱᱟᱹᱧᱟ, ᱚᱱᱟ ᱫᱚ ᱪᱮᱫ ᱠᱚ ᱢᱮᱛᱟᱜ ᱠᱟᱱᱟ? ᱥᱳᱱᱟᱯᱩᱥ᱾ ᱥᱳᱱᱟᱯᱩᱥ ᱥᱩᱨ ᱨᱮ ᱢᱮᱱᱟᱜᱼᱟ ᱚᱱᱟ ᱫᱚ, ᱟᱹᱛᱩ ᱧᱩᱛᱩᱢ᱾ ᱛᱚ, ᱚᱸᱰᱮ ᱞᱮ ᱮᱱᱴᱨᱤ ᱠᱮᱜᱼᱟ, ᱡᱟᱦᱟᱸᱭ ᱛᱟᱞᱮ ᱦᱤᱨᱳᱭᱤᱱ, ᱩᱱᱤ ᱢᱟᱲᱟᱝ ᱢᱟ ᱢᱟᱥᱴᱚᱨ ᱪᱟᱹᱠᱨᱤ ᱠᱟᱱ ᱛᱟᱦᱮᱱᱟ᱾ ᱮᱱᱠᱷᱟᱱ ᱮᱢᱟᱨᱡᱮᱱᱥᱤ ᱠᱚ ᱦᱚᱦᱚᱣᱟᱫᱮᱭᱟ ᱵᱷᱩᱵᱽᱱᱮᱥᱚᱨ ᱪᱮᱫ ᱪᱚᱝ, ᱤᱱᱟᱹ ᱦᱤᱞᱳᱜ ᱜᱮ᱾ ᱮᱱᱠᱷᱟᱱ ᱦᱤᱨᱳᱭᱤᱱᱮ ᱵᱟᱝ ᱟᱫᱟᱜ ᱠᱷᱟᱱ ᱚᱱᱠᱟ ᱟᱨ ᱮᱱᱴᱨᱤ ᱴᱷᱤᱠ ᱟᱠᱟᱫ ᱞᱮ, ᱚᱱᱟ ᱢᱟ ᱨᱤᱴᱟᱨᱱ ᱦᱚᱸ ᱵᱟᱠᱚ ᱮᱢᱚᱜᱼᱟ᱾ ᱛᱟ ᱩᱱᱤ ᱵᱟᱝ ᱟᱫᱟᱜ ᱠᱷᱟᱱ ᱦᱤᱨᱳ ᱦᱚᱸᱭ ᱵᱟᱝ ᱟᱫᱟᱜ ᱛᱟᱞᱮ᱾ ᱟᱨ ᱡᱟᱦᱟᱸᱭ ᱦᱤᱨᱳ ᱟᱡ ᱵᱟᱵᱟᱭ ᱵᱮᱱᱟᱜ ᱟᱭ, ᱢᱟᱱᱮ ᱯᱟᱨᱜᱟᱱᱟ ᱱᱟᱦᱟᱜ, ᱮᱠᱥ ᱮᱢᱮᱞᱮ ᱨᱳᱞ ᱛᱟᱭ, ᱩᱱᱤ ᱦᱚᱸ ᱛᱟᱭᱚᱢ ᱫᱚᱭ ᱵᱟᱝ ᱟᱫᱟ᱾ ᱵᱮᱥᱴ ᱮᱠᱴᱚᱨ ᱠᱤᱱ ᱵᱟᱝ ᱟᱫᱟ᱾ ᱟᱨ ᱚᱱᱠᱟᱛᱮ ᱛᱟᱭᱚᱢ ᱟᱫᱷᱟᱱ ᱞᱮ ᱢᱮᱱ ᱠᱮᱜᱼᱟ, ᱮᱱᱴᱨᱤ ᱟᱠᱟᱫ ᱵᱚ, ᱡᱟᱦᱟᱸ ᱞᱮᱠᱟ ᱜᱮᱵᱚᱱ ᱫᱮᱠᱷᱟᱣ ᱠᱟᱜᱼᱟ᱾ ᱫᱮᱠᱷᱟᱣ ᱠᱟᱜᱼᱟ ᱵᱚᱱ᱾ ᱡᱟᱦᱟᱸ ᱞᱮᱠᱟ ᱜᱮ ᱵᱟᱞᱮ ᱫᱮᱠᱷᱟᱣ ᱠᱟᱫᱟ᱾ ᱟᱫᱚ ᱩᱱᱠᱩ ᱦᱤᱨᱳᱭᱤᱱ ᱫᱚ ᱛᱟᱯᱮ ᱚᱠᱚᱭ ᱦᱤᱨᱳᱭᱤᱱ ᱦᱟᱱᱮ ᱮᱱᱟ? ᱜᱟᱹᱲ ᱞᱮ ᱦᱤᱨᱳᱭᱤᱱ ᱟᱠᱟᱫᱮᱭᱟ, ᱜᱟᱹᱲ᱾ ᱨᱚᱲ ᱜᱟᱱ ᱠᱮᱫ ᱜᱮᱫᱚᱭ᱾ ᱩᱱᱤ ᱫᱚ ᱟᱹᱰᱤ ᱠᱚᱲᱟ ᱰᱟᱭᱞᱚᱜ ᱠᱚᱫᱚᱭ ᱢᱩᱠᱷᱚᱥᱛᱚ ᱪᱟᱵᱟ ᱟᱠᱟᱫᱼᱟ, ᱰᱨᱟᱢᱟ ᱫᱟᱬᱟ ᱫᱟᱬᱟ ᱛᱮ᱾ ᱚ, ᱟᱡ ᱦᱚᱸ ᱢᱮᱥᱟ ᱟᱠᱟᱱ ᱫᱚ ᱪᱮᱫ? ᱦᱳᱭ, ᱩᱱᱤ ᱫᱚ ᱮᱱᱠᱷᱟᱱ ᱚᱱᱟ ᱰᱮᱱᱥᱟᱨ ᱟᱸᱡᱚᱢ ᱠᱟᱱᱟᱭ, ᱟᱫᱚ ᱟᱸᱡᱚᱢ ᱟᱸᱡᱚᱢ ᱛᱮ ᱟᱡ ᱥᱟᱭᱤᱰ ᱰᱮᱱᱥᱟᱨ ᱠᱟᱱᱟᱭ, ᱟᱫᱚ ᱩᱱᱤ ᱟᱸᱡᱚᱢ ᱟᱸᱡᱚᱢ ᱛᱮ ᱢᱮᱛᱟᱭ ᱠᱟᱱᱟᱞᱮ, "ᱟᱢ ᱠᱩᱲᱤ ᱞᱮᱠᱟ ᱫᱷᱟᱨᱟ ᱵᱮᱥᱮᱢ ᱮᱠᱥᱚᱱᱮᱢ ᱜᱟᱱᱮᱜᱼᱟ, ᱦᱤᱨᱳᱭᱤᱱᱚᱜ ᱢᱮ᱾" ᱦᱮᱸ᱾ ᱦᱤᱨᱳᱭᱤᱱ ᱮᱱᱟᱭ᱾ ᱟᱨ ᱦᱤᱨᱳ ᱫᱚ ᱩᱱᱤ ᱜᱮ? ᱰᱨᱟᱢᱟ ᱟᱠᱟᱫᱟ ᱞᱮ᱾ ᱦᱤᱨᱳ ᱫᱚ ᱩᱱᱤ ᱜᱮ? ᱦᱳᱭ, ᱩᱱ ᱡᱚᱦᱚᱜ ᱜᱮ ᱩᱱᱠᱩ ᱢᱤᱭᱩᱡᱤᱠ ᱵᱟᱞᱟ ᱢᱟ ᱵᱟᱞᱮ ᱧᱟᱢ ᱫᱟᱲᱮᱭᱟᱠᱚ ᱠᱟᱱ ᱛᱟᱦᱮᱱ᱾ ᱮᱴᱟᱜ ᱯᱟᱨᱴᱤ ᱠᱚᱨᱮᱱ ᱠᱚ ᱞᱮ ᱢᱮᱛᱟᱣ ᱠᱟᱱᱟ, "ᱭᱟ, ᱠᱟᱹᱡ ᱨᱩ ᱧᱚᱜ ᱟᱞᱮ ᱯᱮᱥᱮ᱾" ᱢᱤᱫ ᱦᱚᱲ ᱩᱱᱤ ᱡᱟᱦᱟᱱᱟᱜ ᱯᱮᱰ ᱮ ᱨᱩᱭᱟ, ᱩᱱᱤ ᱢᱮᱱᱟ, "ᱤᱧ ᱴᱷᱮᱱ ᱠᱚᱨᱰ ᱵᱟᱹᱱᱩᱜᱼᱟ", ᱢᱮᱱᱟ, ᱟᱨ ᱢᱤᱫ ᱦᱚᱲ ᱴᱷᱮᱱ ᱢᱮᱱᱟ, ᱩᱱᱤ ᱦᱟᱱᱟ ᱵᱚᱦᱚᱲᱫᱟ ᱥᱮᱫ ᱨᱮ ᱢᱮᱱᱟᱭᱟ᱾ ᱮᱱᱠᱷᱟᱱ ᱟᱠᱚᱣᱟᱜ ᱢᱟᱱᱮ ᱥᱤᱨᱤᱭᱟᱞ ᱛᱟᱠᱚ ᱤᱭᱟᱹ ᱫᱷᱟᱨᱟ ᱜᱮᱭᱟ, ᱢᱟᱱᱮ ᱟᱯᱮ ᱠᱷᱚᱱᱟᱜ ᱛᱟᱭᱚᱢ ᱟᱞᱮ ᱠᱷᱚᱱ ᱫᱚ ᱛᱟᱭᱚᱢ ᱜᱮᱭᱟ, ᱟᱹᱰᱤ ᱛᱟᱭᱚᱢ ᱜᱮᱭᱟ᱾ ᱮᱱᱠᱷᱟᱱ ᱟᱞᱮ ᱴᱷᱮᱱ ᱨᱩ ᱚᱱᱠᱟ ᱜᱮ ᱟᱨ ᱢᱤᱫ ᱦᱚᱲ ᱞᱮ ᱢᱮᱛᱟᱭ ᱠᱟᱱᱟ, "ᱠᱟᱹᱡ ᱱᱚᱣᱟ ᱴᱟᱢᱟᱠ ᱠᱚ ᱨᱩ ᱧᱚᱜ ᱟᱞᱮ ᱯᱮᱥᱮ ᱞᱟᱜᱽᱬᱮ ᱮᱱᱮᱡ ᱛᱮᱱᱟᱜ ᱨᱮᱦᱚᱸ᱾" ᱟᱫᱚ ᱨᱩ ᱨᱩ ᱠᱚᱫᱚ ᱩᱱᱠᱩ ᱠᱚ ᱵᱟᱹᱱᱩᱜ ᱵᱚᱨᱚᱜ ᱠᱚᱛᱮ? ᱠᱟᱱᱟ ᱠᱚ, ᱵᱚᱨᱚᱜ ᱠᱟᱱᱟ ᱠᱚ, ᱯᱟᱪᱷᱮ ᱠᱚ ᱯᱟᱨᱚᱢ ᱮᱢᱟᱱ ᱵᱚᱱᱟ, ᱵᱟᱵᱚ ᱜᱚᱲᱚ ᱟᱠᱚᱣᱟ, ᱚᱱᱠᱟᱜ ᱠᱟᱱᱟ ᱠᱚ᱾ ᱟᱨ ᱨᱩ ᱨᱩ ᱠᱚᱫᱚ ᱟᱯᱮ ᱨᱮᱱ ᱫᱚ ᱵᱟᱠᱚ ᱛᱟᱦᱮᱸ ᱠᱟᱱ ᱛᱮ? ᱟᱫᱚ ᱱᱚᱣᱟ ᱫᱚ ᱤᱭᱟᱹ ᱛᱮᱞᱮ ᱪᱟᱞᱟᱣᱱᱟ, ᱮᱱᱴᱨᱤ ᱟᱠᱟᱫ ᱵᱚ, ᱰᱨᱟᱢᱟ ᱟᱠᱟᱫ ᱵᱚ ᱡᱟᱦᱟᱸ ᱞᱮᱠᱟ ᱛᱮᱜᱮ᱾ ᱚ ᱦᱚᱸ᱾ ᱚᱱᱟ ᱤᱭᱟᱹ ᱠᱟᱛᱮ ᱞᱮ ᱪᱟᱞᱟᱣ ᱟᱠᱟᱱᱟ᱾ ᱨᱩᱨᱩ ᱠᱚᱫᱚ ᱱᱟᱦᱟᱜ ᱟᱨ ᱚᱠᱟ ᱟᱫᱷᱟᱱ ᱠᱚ ᱵᱟᱝ ᱟᱫᱟ᱾ ᱚ, ᱚᱠᱚᱭ ᱠᱚ ᱱᱟᱦᱟᱜ ᱯᱮ ᱡᱳᱨ ᱧᱚᱜᱮᱜᱼᱟ, ᱫᱮᱞᱟ ᱟᱵᱚ ᱨᱮᱦᱚᱸ ᱵᱚᱱ ᱪᱟᱞᱟᱜᱼᱟ᱾ ᱡᱟᱦᱟᱸ ᱞᱮᱠᱟ ᱜᱮ ᱥᱴᱮᱡᱽ ᱠᱟᱜᱼᱟ ᱵᱚᱱ, ᱚᱱᱠᱟᱭᱮᱱᱟ᱾ ᱛᱟᱭᱚᱢ ᱚᱸᱰᱮ ᱡᱷᱚᱛᱚ ᱯᱚᱛᱚ ᱵᱟᱞᱮ ᱰᱨᱟᱢᱟ ᱠᱟᱫᱟ᱾ ᱯᱨᱟᱭᱤᱡᱽ ᱮᱱᱟ ᱯᱮ? ᱚᱠᱟᱢ ᱯᱨᱟᱭᱤᱡᱚᱜᱼᱟ ᱚᱸᱰᱮ? ᱯᱨᱟᱭᱤᱡᱽ ᱠᱚᱫᱚ ᱵᱟᱞᱮ ᱧᱟᱢ ᱞᱮᱜᱼᱟ᱾ ᱛᱟᱭᱚᱢ ᱩᱱᱤ ᱦᱤᱨᱳᱭᱤᱱᱮ ᱢᱮᱱᱮᱜᱼᱟ, "ᱭᱟ, ᱤᱧ ᱠᱷᱟᱹᱛᱤᱨ ᱰᱨᱟᱢᱟ ᱛᱟᱵᱚᱱ ᱤᱭᱟᱹᱭᱮᱱᱟ᱾ ᱟᱫᱚ ᱤᱧ ᱟᱨ ᱢᱤᱫ ᱴᱷᱮᱱᱤᱧ ᱮᱱᱴᱨᱤᱭᱟ ᱛᱟᱵᱚᱱ᱾ ᱟᱨ ᱚᱸᱰᱮ ᱵᱚ ᱫᱮᱠᱷᱟᱣᱟ᱾ ᱮᱱᱠᱷᱟᱱ ᱰᱟᱹᱲᱢᱟᱹ ᱨᱮᱦᱚᱸ ᱦᱩᱭᱩᱜᱼᱟ ᱰᱨᱟᱢᱟ᱾ ᱦᱮᱸ᱾ ᱪᱮᱫ ᱡᱚᱦᱚᱜ ᱪᱚᱝ ᱚᱸᱰᱮ ᱠᱚ ᱰᱨᱟᱢᱟᱭᱟ, ᱚᱱᱟ ᱟᱦᱟᱨ ᱤᱭᱟᱹ ᱴᱷᱮᱱ᱾ ᱱᱮᱛᱟᱨ ᱫᱚ ᱚᱱᱟ ᱟᱦᱟᱨ ᱤᱭᱟᱹ ᱦᱚᱸᱠᱚ ᱤᱭᱟᱹ ᱠᱮᱜᱼᱟ ᱠᱚ, ᱦᱟᱛᱟᱣ ᱪᱟᱵᱟᱭᱮᱱᱟ᱾ ᱮᱱᱠᱷᱟᱱ ᱩᱱᱠᱩ ᱰᱟᱹᱲᱢᱟᱹ ᱨᱮ ᱚᱱᱟ ᱡᱟᱦᱟᱸ ᱰᱨᱟᱢᱟ ᱦᱩᱭᱩᱜᱼᱟ, ᱩᱱᱠᱩ ᱚᱠᱟ ᱨᱮᱱ ᱠᱚ ᱠᱷᱩᱞᱟᱹᱭᱟ? ᱚᱱᱟ ᱫᱷᱚᱨᱚᱢᱰᱤ ᱨᱮᱱ᱾ ᱚᱠᱟ ᱠᱚᱨᱮᱱ ᱪᱚ ᱚᱱᱛᱮ ᱥᱟᱺᱜᱤᱧ ᱫᱷᱚᱨᱚᱢᱰᱤ ᱨᱮᱱ ᱠᱚ ᱠᱷᱩᱞᱟᱹᱭᱟ ᱚᱸᱰᱮ ᱫᱚ᱾ ᱮᱱᱠᱷᱟᱱ ᱩᱱᱤ ᱪᱤᱱᱦᱟᱹᱯ ᱟᱠᱟᱱᱟ ᱱᱟᱦᱟᱜ ᱦᱤᱨᱳᱭᱤᱱ ᱛᱟᱞᱮ᱾ ᱫᱷᱚᱨᱚᱢᱰᱤ ᱦᱚᱲ ᱥᱟᱞᱟᱜ᱾ ᱦᱳᱭ, ᱢᱮᱛᱟᱣ ᱠᱟᱱᱟ, "ᱮᱭᱟ, ᱢᱤᱫᱴᱤᱡ ᱡᱟᱭᱜᱟ ᱮᱢᱟ ᱞᱮᱯᱮ, ᱟᱞᱮ ᱦᱚᱸᱞᱮ ᱰᱨᱟᱢᱟᱭᱟ᱾" ᱮᱱᱠᱷᱟᱱ ᱚᱱᱠᱟ ᱢᱮᱱ ᱠᱟᱛᱮ ᱤᱭᱟᱹ ᱦᱚᱪᱚ ᱠᱮᱫ ᱠᱚᱣᱟ, ᱫᱚᱦᱚ ᱦᱚᱪᱚ ᱠᱮᱫ ᱠᱚᱣᱟ᱾ ᱩᱱᱠᱩ ᱠᱚ ᱢᱮᱱᱮᱫᱼᱟ, "ᱭᱟ, ᱩᱱᱠᱩ ᱢᱟ ᱟᱹᱰᱤ ᱚᱸᱰᱮ ᱠᱚ ᱰᱨᱟᱢᱟ ᱠᱮᱜᱼᱟ, ᱟᱹᱰᱤ ᱠᱷᱟᱨᱟᱯ ᱠᱚ ᱰᱨᱟᱢᱟ ᱠᱮᱫ ᱫᱚ, ᱮᱱᱠᱷᱟᱱ ᱱᱩᱠᱩ ᱫᱚ ᱮᱢᱟ ᱠᱚᱣᱟ ᱪᱮ ᱵᱟᱝᱟ? ᱱᱚᱸᱰᱮᱱᱟᱜ ᱠᱚ ᱧᱮᱞ ᱟᱠᱟᱫ ᱯᱮᱭᱟ᱾ ᱧᱮᱞ ᱟᱠᱟᱫ ᱞᱮᱭᱟ ᱠᱚ᱾ ᱟᱨ ᱪᱤᱱᱦᱟᱹᱯ ᱦᱚᱲ ᱠᱟᱱᱟᱭ, ᱮᱱᱠᱷᱟᱱ ᱩᱱᱤ ᱵᱟᱠᱚ ᱢᱟᱱᱟ ᱫᱟᱲᱮᱭᱟᱜ ᱫᱮᱭᱟ᱾ ᱛᱟᱭᱚᱢ ᱠᱚ ᱢᱮᱛᱟᱭ ᱠᱟᱱᱟ, "ᱦᱳᱭ, ᱮᱢᱟ ᱯᱮᱭᱟᱞᱮ᱾" ᱛᱟᱭᱚᱢ ᱫᱚ ᱮᱦᱚᱵ ᱨᱮᱠᱚ ᱮᱢᱟᱫ ᱞᱮᱭᱟ, ᱥᱤᱨᱤᱭᱟᱞ ᱮᱦᱚᱵ ᱠᱟᱫ ᱞᱮᱭᱟ ᱠᱚ᱾ ᱢᱟ᱾ ᱮᱦᱚᱵ ᱨᱮ ᱥᱤᱨᱤᱭᱟᱞ ᱠᱚ ᱮᱢᱟᱫ ᱞᱮᱠᱷᱟᱱ ᱫᱚ ᱦᱚᱦᱚᱭᱮᱫᱼᱟ ᱠᱚ, ᱚᱸᱰᱮ ᱧᱮᱧᱮᱞ ᱠᱚ ᱚᱠᱚᱭ ᱦᱚᱸ ᱵᱟᱹᱱᱩᱜ ᱠᱚᱣᱟ᱾ ᱛᱤᱱᱟᱹᱜ ᱜᱟᱱ ᱪᱷᱳᱞᱟ ᱫᱚᱠᱟᱱ ᱠᱚ ᱢᱮᱱᱟᱜ ᱠᱚᱣᱟ ᱟᱨ ᱦᱟᱺᱰᱤ ᱵᱷᱟᱹᱴᱤ ᱠᱚ ᱢᱮᱱᱟᱜ ᱠᱚᱣᱟ, ᱟᱨ ᱧᱮᱧᱮᱞ ᱠᱚᱫᱚ ᱟᱫᱚ ᱵᱟᱹᱱᱩᱜ ᱱᱟᱦᱟᱜ ᱠᱚᱣᱟ᱾ ᱢᱟᱲᱟᱝ ᱨᱮ ᱛᱟᱯᱮ ᱵᱩᱦᱤ ᱠᱚ ᱧᱮᱞ ᱟᱠᱟᱫᱼᱟ ᱱᱟᱦᱟᱜ ᱱᱩᱠᱩ᱾ ᱮᱱᱠᱷᱟᱱ ᱫᱤᱱ ᱵᱮᱲᱟ ᱰᱨᱟᱢᱟ ᱠᱟᱱᱟ, ᱛᱟᱭᱚᱢ ᱯᱨᱚᱛᱷᱚᱢ ᱨᱮᱠᱚ ᱯᱚᱠᱟᱣ ᱟᱠᱟᱫᱼᱟ᱾ ᱵᱚᱱ, ᱚᱱᱠᱟ ᱛᱮ ᱱᱟᱦᱟᱜ ᱯᱟᱞᱮᱱ ᱠᱚ ᱯᱨᱚᱛᱷᱚᱢ ᱠᱟᱫ ᱯᱮᱭᱟ᱾ ᱥᱟᱯᱲᱟᱣ ᱵᱟᱲᱟᱜ ᱠᱟᱱᱟᱞᱮ, ᱛᱟᱭᱚᱢ ᱫᱚ ᱢᱤᱣᱡᱤᱠ ᱥᱴᱮᱡᱽ ᱛᱮ ᱦᱟᱢᱮᱴᱟ ᱞᱚᱜᱚᱱ ᱠᱚ ᱢᱮᱱᱮᱫᱼᱟ, ᱮᱱᱠᱷᱟᱱ ᱡᱟᱦᱟᱸᱭ ᱱᱟᱦᱟᱜ ᱮ ᱨᱩᱭᱟ ᱛᱟᱞᱮ, ᱚᱱᱟ ᱛᱟᱵᱞᱟ ᱠᱚᱦᱚᱸ ᱥᱠᱩᱞ ᱩᱱᱤ ᱢᱟᱥᱴᱚᱨ ᱠᱚᱭ ᱠᱟᱛᱮᱱ ᱞᱮ ᱤᱫᱤ ᱟᱠᱟᱫᱼᱟ᱾ ᱤᱧ ᱢᱟᱥᱴᱚᱨᱤᱧ ᱢᱮᱛᱟᱭ ᱠᱟᱱᱟ, "ᱥᱟᱨ, ᱮᱢ ᱧᱚᱜ ᱟᱞᱮ ᱢᱟ ᱱᱚᱣᱟ ᱛᱟᱵᱞᱟ ᱱᱟᱦᱟᱜ, ᱱᱚᱝᱠᱟᱱᱟᱜ ᱠᱚ ᱨᱩᱭ ᱫᱚ, ᱚᱱᱟ ᱴᱩᱢᱟᱹᱝ ᱞᱮᱠᱟᱱᱟᱜ᱾" ᱚᱱᱮ ᱚᱱᱟ᱾ ᱛᱟᱭᱚᱢ ᱤᱫᱤ ᱠᱮᱜᱼᱟ ᱞᱮ, ᱩᱱᱤ ᱱᱟᱦᱟᱜ ᱡᱟᱦᱟᱸᱭ ᱰᱩᱢᱠᱟᱹ ᱫᱟᱫᱟ ᱞᱮ ᱢᱮᱛᱟᱭᱟ, ᱟᱞᱮ ᱫᱚᱞᱮ ᱫᱟᱫᱟᱭᱟ, ᱟᱫᱚ ᱢᱟᱧᱦᱟᱨ ᱟᱠᱟᱫᱮᱭᱟ ᱱᱟᱦᱟᱜ᱾ ᱦᱳᱭ᱾ ᱚᱱᱮ ᱛᱟᱞᱟ ᱠᱩᱞᱦᱤ ᱥᱟᱨᱟ ᱧᱚᱜ᱾ ᱩᱱᱤ ᱛᱩᱢᱫᱟᱜ ᱥᱟᱜ ᱮ ᱨᱩᱭᱟ ᱱᱚᱝᱠᱟ, ᱱᱟᱦᱟᱭ ᱛᱤᱨᱩ ᱧᱚᱜᱮᱜᱼᱟ, ᱱᱟᱠᱟᱭᱟ᱾ ᱦᱮᱸ᱾ ᱢᱤᱣᱡᱤᱠ ᱥᱴᱮᱡᱽ ᱠᱚ ᱦᱚᱦᱚ ᱠᱮᱫ ᱠᱷᱟᱱ ᱩᱱᱤ ᱫᱚ ᱪᱟᱞᱟᱣ ᱟᱠᱟᱱᱟ ᱢᱟᱲᱟᱝ ᱨᱮ, ᱟᱞᱮ ᱞᱮ ᱥᱟᱯᱲᱟᱣ ᱵᱟᱲᱟ᱾ ᱩᱱᱤ ᱯᱟᱞᱮᱱ 10-15 ᱢᱤᱱᱤᱴ ᱨᱩ ᱜᱮ ᱨᱩ ᱠᱮᱜᱼᱟᱭ, ᱡᱟᱦᱟᱸ ᱧᱮᱧᱮᱞ ᱦᱚᱲ ᱟᱡ ᱠᱚ ᱠᱚᱭᱚᱜ ᱟᱠᱟᱫᱟ ᱡᱚᱛᱚ᱾ ᱟᱨᱦᱚᱸ ᱚᱱᱟ ᱵᱟᱹᱜᱤ ᱠᱟᱛᱮ ᱟᱨᱦᱚᱸ ᱦᱚᱦᱚᱭ ᱪᱟᱞᱟᱣ ᱮᱱᱟ, "ᱟᱭᱟ ᱞᱚᱜᱚᱱ ᱪᱟᱞᱟᱜ ᱯᱮ" ᱢᱮᱱᱟ, ᱩᱱᱤ ᱨᱩ ᱵᱷᱟᱜᱟᱣᱮᱱ ᱜᱮᱭᱟ᱾ ᱮᱱᱠᱷᱟᱱ ᱚᱸᱰᱮ ᱦᱚᱸ ᱟᱹᱲᱤᱥ ᱟᱹᱲᱤᱥ ᱞᱮ ᱰᱨᱟᱢᱟ ᱠᱮᱜᱼᱟ, ᱛᱟᱭᱚᱢ ᱧᱮᱧᱮᱞ ᱠᱚᱜᱮ ᱵᱟᱹᱱᱩᱜ ᱠᱚᱫᱚ᱾ ᱟᱫᱚ ᱚᱸᱰᱮ ᱫᱚ ᱡᱟᱦᱟᱸ ᱛᱤᱱᱟᱹᱜ ᱪᱷᱚᱴᱤ ᱯᱟᱨᱴᱤ, ᱢᱟᱱᱮ ᱪᱷᱚᱴᱤ ᱯᱨᱟᱭᱤᱡᱽ ᱚᱱᱠᱟ ᱛᱟᱦᱮᱸ ᱠᱟᱱᱟ, ᱛᱟᱭᱚᱢ ᱯᱨᱟᱭᱤᱡᱽ ᱫᱚ ᱢᱩᱪᱟᱹᱫᱟᱜ ᱯᱨᱟᱭᱤᱡᱽ ᱠᱚ ᱮᱢᱟᱫ ᱞᱮᱭᱟ᱾ ᱚᱱᱮ ᱚᱱᱠᱟ ᱰᱨᱟᱢᱟ ᱠᱟᱛᱷᱟ᱾ ᱮᱱᱠᱷᱟᱱ ᱟᱹᱰᱤ ᱢᱚᱡᱟ ᱱᱚᱣᱟ ᱫᱚ ᱟᱹᱰᱤ ᱢᱚᱡᱟᱜᱼᱟ᱾ ᱟᱨ ᱡᱟᱦᱟᱸᱭ ᱠᱚ ᱵᱟᱠᱚ ᱜᱟᱱ ᱧᱚᱜᱟ ᱠᱚ, ᱱᱮᱭᱟᱣ ᱧᱚᱜᱚᱜ ᱟᱠᱚ, ᱩᱱᱠᱩ ᱠᱚ ᱟᱛᱮᱱ ᱧᱚᱜ ᱟᱠᱚ, "ᱮᱭᱟ, ᱦᱳᱭᱟ, ᱵᱟᱭ ᱜᱟᱱ ᱞᱮᱭᱟ, ᱴᱷᱤᱠ ᱜᱮᱭᱟ, ᱟᱞᱚ ᱥᱮᱯᱮ ᱚᱱᱠᱟ ᱠᱟᱠᱚᱜᱼᱟ", ᱚᱱᱠᱟ ᱧᱚᱜ ᱟᱠᱚᱧ ᱤᱧ ᱫᱚ ᱟᱨᱦᱚᱸ᱾ ᱚᱱᱠᱟ ᱜᱮ ᱟᱨᱦᱚᱸ ᱞᱮ ᱰᱨᱟᱢᱟ ᱠᱮᱜᱼᱟ ᱚᱱᱟ ᱡᱷᱟᱲᱠᱷᱚᱸᱰ ᱥᱮᱫ ᱨᱮ, ᱚᱱᱛᱮ ᱫᱚ ᱞᱟᱲᱠᱟ ᱜᱟᱡᱟᱲ ᱠᱟᱱᱟ᱾ ᱞᱟᱲᱠᱟ ᱜᱟᱡᱟᱲ ᱠᱟᱱ ᱠᱷᱟᱱ ᱚᱱᱟ ᱥᱟᱱᱛᱟᱲ ᱵᱩᱦᱤ ᱜᱮ ᱞᱟᱲᱠᱟ ᱛᱮᱞᱮ ᱚᱱᱩᱵᱟᱫ ᱠᱮᱜᱼᱟ᱾ ᱚᱱᱟ ᱜᱷᱩᱴᱩᱰᱤ, ᱟᱯᱮ ᱟᱹᱛᱩ ᱜᱷᱩᱴᱩᱰᱤ ᱨᱮ ᱡᱟᱦᱟᱸ ᱞᱮ ᱰᱨᱟᱢᱟ ᱠᱮᱜᱼᱟ, ᱟᱸᱥ ᱢᱚᱱᱮ ᱨᱮ ᱵᱚᱞᱚᱭᱮᱱᱟ ᱟᱠᱟᱞ, ᱦᱮᱸ᱾ ᱚᱱᱟ ᱵᱩᱦᱤ ᱜᱮ ᱛᱟᱭᱚᱢ ᱫᱚ ᱞᱟᱲᱠᱟ ᱛᱮᱞᱮ ᱤᱭᱟᱹ ᱠᱮᱜᱼᱟ᱾ ᱞᱟᱲᱠᱟ ᱛᱮᱯᱮ ᱨᱚᱲ ᱠᱮᱜᱼᱟ᱾ ᱞᱟᱲᱠᱟ ᱛᱮᱞᱮ ᱨᱚᱲ ᱠᱮᱜᱼᱟ᱾ ᱚᱸᱰᱮ ᱡᱟᱦᱟᱸ ᱱᱟᱦᱟᱜ ᱢᱮᱱᱟᱜᱼᱟ, ᱩᱱᱤ ᱯᱟᱨᱜᱟᱱᱟ ᱦᱟᱲᱟᱢ, ᱩᱱᱤ ᱫᱚᱞᱮ ᱮᱢᱮᱞᱮ ᱠᱟᱫᱮᱭᱟ ᱚᱸᱰᱮ ᱫᱚ᱾ ᱟᱹᱧ ᱱᱮᱱ ᱦᱟᱹᱛᱩ ᱡᱟᱯᱟᱜ ᱨᱤᱱᱤᱡ ᱢᱟᱬᱠᱤ ᱢᱩᱸᱰᱟᱹ ᱦᱚᱸ ᱛᱟᱱᱟᱹᱧ, ᱮᱱᱛᱮ ᱟᱭᱟᱨ ᱮᱢᱮᱞᱮ ᱦᱚᱸ ᱛᱟᱱᱟᱹᱧ᱾ ᱟᱹᱧ ᱡᱟᱦᱟᱱᱟᱜ ᱤᱧ ᱠᱟᱡᱤᱭᱟ, ᱮᱱᱟ ᱟᱧᱟᱜ ᱠᱟᱡᱤ ᱜᱮ ᱥᱟᱱᱟᱢ ᱦᱟᱹᱛᱩ ᱦᱚᱲ ᱠᱚ ᱟᱹᱭᱩᱢ ᱨᱮᱭᱟᱜ ᱵᱟᱫᱽᱫᱷᱚᱜᱼᱟ ᱠᱚ᱾ ᱚᱱᱠᱟ ᱠᱟᱫᱟᱭ᱾ ᱚᱱᱠᱟ ᱢᱮᱱᱟᱜᱼᱟ, ᱟᱨᱦᱚᱸ ᱰᱟᱭᱞᱚᱜᱽ ᱛᱟᱭ ᱢᱮᱱᱟᱜᱼᱟ᱾ ᱦᱤᱨᱳᱭᱤᱱ ᱮ ᱦᱚᱦᱚᱭ ᱠᱟᱱᱟ, "ᱵᱤᱴᱤ ᱩᱯᱟᱹᱞ, ᱫᱚᱞᱟ ᱫᱟ ᱦᱤᱡᱩᱜ ᱢᱮ ᱱᱮᱯᱟ᱾ ᱪᱤᱱᱟᱢ ᱠᱮᱭᱟᱭ ᱛᱟᱱᱟ ᱵᱟᱵᱟ? ᱛᱤᱥᱤᱝ ᱥᱟᱱᱤᱝ ᱫᱤᱥᱚᱢ ᱮᱛᱮ ᱟᱢ ᱱᱮᱱᱮᱞ ᱞᱟᱹᱜᱤᱫ ᱠᱩᱯᱩᱞ ᱠᱚᱠᱚ ᱦᱤᱡᱩᱜᱼᱟ᱾ ᱛᱤᱥᱤᱝ ᱫᱚ ᱠᱚᱞᱮᱡᱽ ᱫᱚ ᱟᱞᱚᱢ ᱥᱮᱱᱚᱜᱼᱟ᱾ ᱡᱩ, ᱚᱲᱟᱜ ᱥᱟᱯᱷᱟ ᱠᱮᱛᱮ, ᱢᱟᱹᱰᱤ ᱠᱚ ᱡᱚᱢ ᱠᱮᱛᱮ, ᱛᱤᱥᱤᱝ ᱫᱚ ᱚᱲᱟᱜ ᱨᱮᱜᱮ ᱛᱟᱦᱮᱱ ᱢᱮ, ᱴᱤᱵᱷᱤ ᱠᱚ ᱧᱮᱞ ᱵᱟᱭ ᱢᱮ᱾" ᱱᱚᱝᱠᱟ ᱰᱟᱭᱞᱚᱜᱽ ᱛᱟᱦᱮᱸ ᱠᱟᱱᱟ᱾ ᱮᱱᱠᱷᱟᱱ ᱨᱟᱭᱵᱟᱨ ᱦᱟᱲᱟᱢ ᱤᱡ ᱩᱱᱤ, ᱱᱩᱭ ᱱᱟᱦᱟᱜ ᱤᱭᱟᱹ ᱥᱟᱶ, ᱡᱟᱦᱟᱸᱭ ᱱᱟᱦᱟᱜ ᱯᱟᱨᱜᱟᱱᱟ ᱦᱟᱲᱟᱢ ᱥᱟᱶ ᱱᱮᱭᱟᱣ ᱥᱤᱱ ᱛᱟᱭ ᱢᱮᱱᱟᱜᱼᱟ᱾ ᱚᱸᱰᱮ ᱫᱚ ᱪᱮᱫ ᱞᱮ ᱪᱮᱠᱟ ᱟᱠᱟᱫᱼᱟ, ᱠᱚᱢᱮᱰᱤᱭᱟᱱ ᱢᱤᱫᱴᱤᱡ ᱞᱮ ᱠᱷᱟᱹᱲ ᱟᱠᱟᱫᱮᱭᱟ᱾ ᱚᱱᱟ ᱵᱩᱦᱤ ᱨᱮᱫᱚ ᱠᱚᱢᱮᱰᱤᱭᱟᱱ ᱫᱚ ᱵᱟᱹᱱᱩᱜᱼᱟ᱾ ᱮᱱᱠᱷᱟᱱ ᱟᱞᱮ ᱞᱮ ᱢᱮᱱᱮᱫᱼᱟ, ᱞᱟᱲᱠᱟ ᱫᱚ ᱱᱟᱦᱟᱜ ᱠᱚᱢᱮᱰᱤᱭᱟᱱ ᱵᱮᱥ ᱠᱚ ᱠᱩᱥᱤᱭᱟᱜᱼᱟ᱾ ᱮᱱᱠᱷᱟᱱ ᱩᱱᱤ ᱞᱮ ᱠᱷᱟᱹᱲ ᱧᱚᱜ ᱟᱠᱟᱫᱮᱭᱟ᱾ ᱮᱱᱠᱷᱟᱱ ᱱᱩᱭ ᱱᱚᱝᱠᱟᱭ ᱮᱠᱥᱚᱱ ᱟᱠᱟᱫᱼᱟ, ᱱᱚᱝᱠᱟᱭ ᱮᱠᱥᱚᱱᱮᱜᱼᱟ, ᱱᱚᱝᱠᱟᱭ ᱛᱟᱲᱟᱢᱮᱜᱼᱟ᱾ ᱮᱱᱠᱷᱟᱱ ᱱᱮᱭᱟᱣ ᱮᱱᱠᱷᱟᱱ ᱠᱤᱱ ᱵᱟᱪᱮ ᱵᱚᱨᱚ ᱛᱮ ᱱᱟᱦᱟᱜ ᱤᱭᱟᱹᱭᱮᱜᱼᱟ᱾ ᱮᱱᱠᱷᱟᱱ ᱞᱟᱲᱠᱟ ᱫᱚ ᱩᱱᱠᱩ ᱫᱚ ᱥᱴᱮᱡᱽ ᱪᱮᱛᱟᱱ ᱨᱮᱜᱮ ᱡᱚᱡᱽ ᱫᱚᱠᱚ ᱫᱩᱲᱩᱵ ᱟᱠᱟᱱᱟ᱾ ᱮᱱᱠᱷᱟᱱ ᱱᱚᱝᱠᱟᱭ ᱮᱠᱥᱚᱱ ᱟᱠᱟᱫᱼᱟ᱾ ᱮᱱᱠᱷᱟᱱ ᱵᱚᱨᱚ ᱛᱮ ᱱᱟᱦᱟᱜ ᱱᱟᱝᱠᱟᱭ ᱯᱟᱹᱪᱷᱞᱟᱹᱭᱮᱱᱟ, ᱵᱟᱨ ᱢᱤᱫᱴᱤᱡ ᱡᱚᱡᱽ ᱫᱚ ᱵᱟᱭ ᱛᱷᱟᱹᱭᱟᱹ ᱧᱩᱨ ᱠᱟᱫᱮᱭᱟ᱾ ᱛᱷᱟᱹᱭᱟᱹ ᱧᱩᱨ ᱠᱟᱫᱮ ᱠᱷᱟᱱ ᱚᱸᱰᱮ ᱱᱚᱢᱵᱚᱨ ᱠᱚ ᱢᱟᱭᱱᱟᱥ ᱠᱟᱫᱟ᱾ ᱦᱟᱹᱱᱤ ᱟᱨ ᱚᱸᱰᱮ ᱯᱨᱟᱭᱤᱡᱽ ᱫᱚ ᱚᱠᱟᱨᱮᱢ ᱧᱟᱢᱟ? ᱵᱟᱡᱟᱣ ᱠᱮᱫᱮᱭᱟᱭ᱾ ᱵᱟᱡᱟᱣ ᱠᱮᱫᱮᱭᱟᱭ᱾ ᱥᱤᱫᱷᱟᱹ ᱛᱷᱟᱹᱭᱟᱹ ᱧᱩᱨ ᱩᱛᱟᱹᱨ ᱠᱟᱫᱮᱭᱟ᱾ ᱛᱟᱭᱚᱢ ᱚᱸᱰᱮ ᱦᱚᱸ ᱯᱨᱟᱭᱤᱡᱽ ᱫᱚ ᱵᱟᱞᱮ ᱧᱟᱢ ᱞᱮᱜᱼᱟ᱾ ᱵᱟᱠᱷᱟᱱ ᱟᱹᱰᱤ ᱯᱮ ᱠᱚᱰᱨᱟ ᱞᱮᱫ ᱛᱟᱦᱮᱱᱟ, ᱦᱮᱸ? ᱥᱟᱱᱛᱟᱲ ᱰᱨᱟᱢᱟ ᱞᱟᱲᱠᱟ ᱛᱮ ᱡᱩᱫᱤ ᱯᱮ ᱚᱱᱩᱵᱟᱫ ᱠᱟᱛᱮ ᱯᱮ ᱫᱮᱠᱷᱟᱣ ᱠᱮᱭᱟ, ᱮᱱᱠᱷᱟᱱ ᱠᱚᱢ ᱠᱚᱰᱨᱟ ᱦᱩᱭ ᱠᱟᱱᱟ᱾ ᱟᱹᱰᱤ ᱡᱳᱨ ᱵᱩᱦᱤ ᱠᱚᱫᱚ ᱵᱮᱥ ᱜᱮᱠᱚ ᱠᱩᱥᱤᱭᱟᱫᱟ, ᱟᱫᱚ ᱩᱱᱤ ᱦᱚᱸ ᱛᱷᱟᱹᱭᱟᱹ ᱧᱩᱨ ᱠᱟᱫᱮ ᱫᱚ᱾ ᱟᱫᱚ ᱵᱟᱭ ᱴᱷᱤᱠᱟᱹ ᱞᱮᱫ ᱫᱮᱭᱟ, ᱮᱱᱦᱚᱛᱮ ᱛᱤᱱᱟᱹᱜ ᱟᱡ ᱠᱷᱚᱱᱟᱜ ᱯᱟᱹᱪᱷᱞᱟᱹ ᱨᱮ ᱫᱩᱲᱩᱵ ᱟᱠᱟᱱᱟᱭ᱾ ᱥᱮᱴᱮᱨ ᱞᱮᱠᱟ ᱛᱚ ᱵᱟᱭ ᱚᱱᱮ ᱚᱱᱠᱟ ᱠᱟᱛᱷᱟ ᱛᱟᱵᱚᱱ᱾ ᱟᱨ ᱛᱮᱦᱮᱧᱟᱜ ᱵᱷᱤᱰᱤᱭᱳ ᱫᱚ ᱟᱹᱰᱤ ᱡᱤᱞᱤᱧᱚᱜ ᱠᱟᱱᱟ, ᱱᱚᱰᱮ ᱜᱮᱞᱤᱧ ᱢᱩᱪᱟᱹᱫ ᱠᱟᱜ ᱠᱟᱱᱟ᱾ ᱦᱩᱭᱱᱟ ᱵᱟ? ᱦᱚᱸ, ᱟᱨ ᱛᱮᱦᱮᱧ ᱫᱚ ᱱᱤᱱᱟᱹᱜ ᱜᱮ᱾ ᱥᱟᱱᱟᱢ ᱠᱚᱜᱮ ᱡᱚᱦᱟᱨ᱾ ᱡᱚᱦᱟᱨ ᱜᱮ᱾